ᱟᱪᱪᱷᱟ, ᱡᱚᱦᱟᱨ ᱜᱮ ᱥᱟᱱᱟᱢ ᱠᱚ᱾ ᱱᱚᱰᱮ ᱦᱟᱸᱜ ᱠᱳᱞᱠᱟᱛᱟ ᱠᱟᱱᱟ, ᱠᱳᱞᱠᱟᱛᱟ ᱨᱮᱱᱟᱜ ᱨᱟᱱᱤ ᱨᱟᱥᱢᱚᱱᱤ ᱨᱳᱰ ᱠᱟᱱᱟ᱾ ᱱᱚᱰᱮ ᱜᱮ ᱦᱟᱸᱜ ᱟᱥᱮᱠᱟᱣᱟᱜ ᱢᱤᱫᱴᱮᱱ ᱠᱟᱹᱢᱤ ᱦᱚᱨᱟ ᱠᱚ ᱥᱟᱯᱲᱟᱣ ᱞᱮᱫᱟ᱾ ᱟᱫᱚ ᱚᱱᱟ ᱵᱟᱵᱚᱛ ᱜᱮᱵᱚᱱ ᱜᱟᱞᱢᱟᱨᱟᱣᱟ ᱛᱤᱦᱤᱧ, ᱪᱮᱫ ᱞᱮᱠᱟ ᱠᱚ ᱥᱟᱯᱲᱟᱣ ᱞᱮᱫᱟ, ᱪᱮᱫ ᱠᱚ ᱥᱟᱛᱟᱢ ᱪᱮᱛᱟᱱ ᱨᱮᱠᱚ ᱤᱭᱟᱹ ᱞᱮᱫᱟ, ᱛᱤᱦᱤᱧᱟᱜ ᱢᱟᱱᱮ ᱪᱮᱫ ᱠᱚ ᱥᱟᱯᱲᱟᱣ ᱞᱮᱫᱟ, ᱪᱮᱫ ᱠᱟᱹᱢᱤ ᱦᱚᱨᱟ ᱛᱟᱦᱮᱸ ᱠᱟᱱ ᱛᱟᱠᱚᱣᱟ ᱟᱨ ᱪᱮᱫ ᱠᱚ ᱫᱟᱹᱵᱤ ᱦᱚᱨᱟ ᱛᱟᱦᱮᱸ ᱠᱟᱱᱟ, ᱚᱱᱟ ᱠᱚ ᱥᱚᱢᱵᱚᱱᱫᱷᱮ ᱵᱚᱱ ᱵᱟᱰᱟᱭ ᱧᱟᱢᱟ ᱦᱟᱸᱜ᱾ ᱟᱨ ᱛᱤᱦᱤᱧᱟᱜ ᱯᱨᱳᱜᱨᱟᱢ, ᱦᱟᱯᱮᱱ ᱫᱤᱱ ᱨᱮᱱᱟᱜ ᱯᱨᱳᱜᱨᱟᱢ ᱠᱚᱦᱚᱸ ᱵᱚᱱ ᱵᱟᱰᱟᱭ ᱧᱟᱢᱟ ᱱᱤᱭᱟᱹ ᱥᱚᱢᱵᱚᱱᱫᱷᱮ᱾ ᱟᱨ ᱚᱱᱟ ᱥᱟᱶ ᱥᱟᱶᱛᱮ ᱢᱤᱫ ᱵᱟᱨ ᱥᱳᱥᱟᱞ ᱤᱥᱩ ᱥᱮ ᱡᱟᱦᱟᱸ ᱥᱳᱥᱟᱞ ᱨᱮ ᱪᱟᱞᱟᱜ ᱠᱟᱱᱟ, ᱟᱵᱚᱣᱟᱜ ᱥᱚᱢᱟᱡᱽ ᱨᱮ ᱪᱟᱞᱟᱜ ᱠᱟᱱ ᱥᱮ ᱟᱵᱚᱣᱟᱜ ᱨᱤᱞᱮᱴᱮᱰ ᱡᱟᱦᱟᱸ ᱠᱚ ᱯᱨᱚᱥᱱᱚ ᱦᱟᱸᱜ, ᱚᱱᱟ ᱠᱚ ᱢᱤᱫ ᱵᱟᱨ ᱛᱟᱦᱮᱱᱟ᱾ ᱢᱚᱡᱽ ᱛᱮ ᱧᱮᱞ ᱛᱟᱵᱚᱱ ᱯᱮ ᱦᱟᱸᱜ᱾ ᱜᱚᱢᱠᱮ, ᱛᱤᱦᱤᱧ ᱪᱮᱫ ᱠᱟᱹᱢᱤ ᱦᱚᱨᱟ ᱯᱮ ᱥᱟᱯᱲᱟᱣ ᱞᱮᱫ ᱛᱟᱵᱚᱱᱟ ᱱᱚᱰᱮ ᱠᱳᱞᱠᱟᱛᱟ ᱨᱮᱱᱟᱜ ᱨᱟᱱᱤ ᱨᱟᱥᱢᱚᱱᱤ ᱨᱳᱰ ᱨᱮ? ᱛᱮᱦᱮᱧ ᱫᱚ ᱛᱟᱦᱮᱸ ᱠᱟᱱᱟ, ᱡᱟᱣ ᱥᱮᱨᱢᱟ ᱞᱮᱠᱟᱜᱮ ᱱᱚᱣᱟ 24 ᱥᱮᱯᱴᱮᱢᱵᱚᱨ ᱫᱚ ᱯᱚᱪᱷᱤᱢ ᱵᱟᱝᱞᱟ ᱯᱚᱱᱚᱛ ᱥᱮᱢᱞᱮᱫ ᱱᱚᱝᱠᱟ ᱠᱳᱞᱠᱟᱛᱟ ᱨᱮ ᱦᱩᱞᱥᱟᱹᱭᱮ ᱟᱹᱜᱩᱭᱟ᱾ ᱠᱟᱨᱚᱱ ᱫᱚ ᱱᱚᱣᱟ ᱠᱟᱱᱟ, ᱱᱚᱣᱟ 24 ᱥᱮᱯᱴᱮᱢᱵᱚᱨ ᱦᱤᱞᱳᱜ ᱜᱮ 2003 ᱥᱟᱞ ᱨᱮ ᱟᱵᱚ ᱥᱟᱱᱛᱟᱲᱤ ᱯᱟᱹᱨᱥᱤ 8 ᱥᱤᱰᱩᱞ ᱨᱮ ᱥᱮᱞᱮᱫ ᱦᱚᱪᱚ ᱞᱟᱹᱜᱤᱫ ᱢᱟᱨᱟᱝ ᱩᱛᱟᱹᱨ ᱢᱤᱫᱴᱟᱝ ᱦᱩᱞᱥᱟᱹᱭ ᱱᱚᱰᱮ ᱟᱹᱜᱩ ᱦᱩᱭ ᱞᱮᱱᱟ᱾ ᱟᱫᱚ ᱚᱱᱟ ᱦᱩᱞᱥᱟᱹᱭ ᱨᱮ ᱢᱤᱫᱴᱟᱝ ᱵᱤᱪᱟᱨᱯᱚᱛᱤ ᱱᱟᱜ ᱠᱷᱟᱡ ᱮ ᱟᱴᱚᱠ ᱞᱮᱱ ᱛᱟᱦᱮᱸᱫᱼᱟ, ᱡᱚᱠᱷᱚᱱ ᱦᱟᱣᱲᱟ ᱠᱷᱚᱱ ᱦᱩᱞᱥᱟᱹᱭ ᱱᱚᱰᱮ ᱦᱤᱡᱩᱜ ᱠᱟᱱ ᱛᱟᱦᱮᱸᱫ ᱢᱤᱪᱷᱤᱞ᱾ ᱟᱫᱚ ᱟᱹᱰᱤ ᱜᱷᱟᱹᱲᱤᱡ ᱩᱱᱤ 45 ᱢᱤᱱᱤᱴ ᱟᱴᱚᱠᱮ ᱛᱟᱦᱮᱸ ᱠᱟᱱᱟ᱾ ᱟᱵᱚᱣᱟᱜ ᱚᱱᱟ ᱢᱤᱪᱷᱤᱞ ᱯᱟᱨᱚᱢ ᱛᱮ ᱩᱱᱟᱹᱜ ᱥᱚᱢᱚᱭ ᱞᱟᱜᱟᱣ ᱞᱮᱱᱟ, ᱩᱱᱟᱹᱜ ᱥᱟᱸᱜᱮ ᱦᱚᱲ ᱠᱚ ᱦᱮᱡ ᱞᱮᱱᱟ᱾ ᱟᱫᱚ ᱚᱱᱟ ᱨᱟᱹᱜᱤ ᱛᱮ ᱩᱱᱤ ᱵᱤᱪᱟᱨᱯᱚᱛᱤ ᱜᱚᱢᱠᱮ ᱫᱚ ᱢᱤᱫᱴᱟᱝ ᱨᱩᱞᱤᱝ ᱮ ᱡᱟᱹᱨᱤ ᱠᱮᱫᱟ ᱡᱮ ᱳᱣᱟᱨᱠᱤᱝ ᱰᱮ ᱨᱮ ᱠᱳᱞᱠᱟᱛᱟ ᱨᱮᱫᱚ ᱠᱳᱱᱳ ᱨᱚᱠᱚᱢ ᱜᱮ ᱢᱤᱴᱤᱝ ᱢᱤᱪᱷᱤᱞ ᱵᱟᱝ ᱜᱟᱱᱚᱜᱼᱟ᱾ ᱟᱫᱚ ᱡᱮᱭ ᱚᱱᱠᱟ ᱦᱩᱭ ᱮᱱᱟ, ᱩᱱ ᱥᱚᱢᱚᱭ ᱥᱟᱥᱚᱠ ᱵᱟᱢᱯᱷᱨᱚᱱᱴ ᱠᱚ ᱛᱟᱦᱮᱸ ᱠᱟᱱᱟ ᱮᱵᱚᱝ ᱮᱴᱟᱜ ᱮᱴᱟᱜ ᱨᱟᱡᱽᱱᱳᱭᱛᱤᱠ ᱫᱚᱞ ᱠᱚᱦᱚᱸ ᱫᱚᱢᱮ ᱠᱚ ᱯᱨᱚᱛᱤᱵᱟᱫ ᱠᱮᱫᱟ᱾ ᱞᱟᱹᱭ ᱫᱟᱠᱚ, ᱱᱚᱝᱠᱟᱱ ᱟᱹᱫᱤᱵᱟᱹᱥᱤᱭᱟᱜ ᱢᱤᱪᱷᱤᱞ ᱱᱤᱥᱤᱫᱽᱫᱷᱚ ᱨᱮᱱᱟᱜ ᱠᱟᱨᱚᱱ ᱫᱚ ᱪᱮᱫ? ᱟᱹᱫᱤᱵᱟᱹᱥᱤ ᱫᱚ ᱢᱤᱫᱴᱟᱝ ᱟᱠᱚᱣᱟᱜ ᱱᱤᱡᱚᱥᱥᱚ ᱫᱟᱹᱵᱤ ᱫᱟᱣᱟ ᱛᱮᱠᱚ ᱦᱮᱡ ᱟᱠᱟᱱᱟ᱾ ᱩᱱᱠᱩ ᱢᱟ ᱥᱟᱱᱛᱟᱲᱤ ᱯᱟᱹᱨᱥᱤ ᱥᱚᱝᱵᱤᱫᱷᱟᱱ ᱥᱮᱞᱮᱫ ᱞᱟᱹᱜᱤᱫ ᱛᱮᱠᱚ ᱦᱮᱡ ᱟᱠᱟᱱᱟ, ᱢᱮᱱᱠᱷᱟᱱ ᱩᱱᱠᱩᱣᱟᱜ ᱢᱤᱴᱤᱝ ᱪᱮᱫᱟᱜ ᱮ ᱤᱭᱟᱹ ᱠᱮᱫᱟ? ᱟᱫᱚ ᱱᱚᱜᱼᱚ ᱱᱚᱣᱟ ᱠᱟᱛᱷᱟ ᱞᱟᱹᱭ ᱠᱮᱫ ᱠᱷᱟᱱ ᱜᱮ ᱨᱟᱡᱽᱱᱳᱭᱛᱤᱠ ᱫᱚᱞ ᱠᱚᱦᱚᱸ ᱱᱚᱣᱟ ᱫᱚ ᱫᱚᱢᱮ ᱠᱚ ᱯᱨᱚᱪᱟᱨ ᱠᱮᱫᱟ᱾ ᱟᱨ ᱫᱚᱢᱮ ᱡᱚᱠᱷᱚᱱ ᱠᱚ ᱯᱨᱚᱪᱟᱨ ᱠᱮᱫ ᱠᱷᱟᱱ, ᱟᱫᱚ ᱟᱞᱮ ᱥᱮᱫ ᱦᱚᱸ ᱚᱱᱟ ᱯᱨᱚᱪᱟᱨ ᱫᱚ ᱦᱮᱡ ᱮᱱᱟ, ᱥᱮᱢᱞᱮᱫ ᱥᱮᱫ ᱦᱚᱸ᱾ ᱟᱫᱚ ᱥᱮᱢᱞᱮᱫ ᱦᱚᱸᱠᱚ ᱢᱮᱛᱟᱭ ᱠᱟᱱᱟ, ᱟᱯᱮ ᱫᱚ ᱛᱟᱦᱚᱞᱮ ᱱᱚᱣᱟ ᱠᱳᱞᱠᱟᱛᱟ ᱨᱮ ᱢᱤᱴᱤᱝ ᱢᱤᱪᱷᱤᱞ ᱡᱟᱦᱟᱸ ᱳᱣᱟᱨᱠᱤᱝ ᱰᱮ ᱨᱮ ᱵᱚᱱᱫᱚᱭᱮᱫᱟ ᱠᱚ, ᱱᱚᱣᱟ ᱫᱚ ᱵᱟᱯᱮ ᱥᱟᱯᱳᱨᱴ ᱞᱟᱹᱜᱤᱫᱚᱜ ᱠᱟᱱᱟ, ᱛᱟᱦᱚᱞᱮ ᱟᱯᱮ ᱦᱚᱸᱛᱚ ᱟᱫᱟᱞᱚᱛ ᱚᱵᱚᱢᱟᱱᱚᱱᱟ ᱨᱮᱯᱮ ᱯᱟᱲᱟᱜ ᱠᱟᱱᱟ᱾ ᱟᱞᱮ ᱵᱟᱝ, ᱵᱟᱝ, ᱟᱫᱟᱞᱚᱛ ᱚᱵᱚᱢᱟᱱᱚᱱᱟ ᱨᱮ ᱪᱮᱫᱟᱜ ᱞᱮ ᱯᱟᱲᱟᱜᱼᱟ? ᱟᱞᱮ ᱛᱚ ᱵᱤᱪᱟᱨᱯᱚᱛᱤ ᱜᱷᱮᱨᱟᱣ ᱛᱚ ᱵᱟᱞᱮ ᱦᱮᱡ ᱠᱟᱱᱟ᱾ ᱟᱫᱚ ᱩᱱ ᱨᱮᱜᱮ ᱡᱷᱚᱛᱚ ᱜᱚᱴᱟ ᱠᱮᱫ ᱛᱟᱵᱚᱱᱟ ᱠᱚ, ᱵᱟᱝ, ᱟᱵᱚ ᱫᱚ ᱱᱚᱣᱟ ᱥᱟᱝᱵᱟᱫᱤᱠ ᱥᱚᱢᱢᱮᱞᱚᱱ ᱦᱚᱦᱚ ᱠᱟᱛᱮ ᱜᱮ ᱱᱚᱣᱟ ᱨᱮᱱᱟᱜ ᱡᱚᱵᱟᱵ ᱫᱚ ᱮᱢ ᱦᱩᱭᱩᱜᱼᱟ᱾ ᱪᱮᱫᱟᱜ ᱥᱮ ᱚᱱᱟ ᱢᱟᱲᱟᱝ ᱫᱚ ᱯᱚᱪᱷᱤᱢ ᱵᱟᱝᱞᱟ ᱯᱚᱱᱚᱛ ᱥᱮᱢᱞᱮᱫ ᱥᱟᱝᱵᱟᱫᱤᱠ ᱥᱚᱢᱢᱮᱞᱚᱱ ᱫᱚ ᱵᱟᱭ ᱠᱚᱨᱟᱣ ᱟᱠᱟᱫᱟ᱾ ᱯᱚᱱᱚᱛ ᱥᱮᱢᱞᱮᱫ ᱪᱮᱫᱟᱜ, ᱥᱟᱱᱛᱟᱲᱟᱜ ᱠᱳᱱᱳ ᱥᱚᱝᱜᱚᱴᱷᱚᱱ ᱜᱮ ᱠᱮᱞᱠᱟᱴᱟ ᱯᱨᱮᱥ ᱠᱞᱟᱵᱽ ᱠᱷᱚᱱ ᱫᱚ ᱵᱟᱝ ᱠᱚ ᱯᱨᱮᱥ ᱠᱚᱱᱯᱷᱟᱨᱮᱱᱥ ᱟᱠᱟᱫᱟ᱾ ᱟᱫᱚ ᱚᱱᱟᱨᱮ, ᱚᱱᱟ ᱯᱨᱮᱥ ᱠᱚᱱᱯᱷᱟᱨᱮᱱᱥ ᱦᱩᱭᱱᱟ ᱛᱟᱭᱚᱢ ᱛᱮ, ᱚᱸᱰᱮ ᱟᱫᱚ ᱱᱟᱜ ᱠᱷᱟᱱ ᱡᱚᱠᱷᱚᱱ ᱠᱚ ᱠᱩᱞᱤᱭᱮᱫ ᱵᱚᱱ ᱛᱟᱦᱮᱸᱫ, ᱚᱸᱰᱮ ᱵᱟᱨ ᱵᱟᱨ ᱡᱷᱚᱛᱚ ᱠᱟᱜᱚᱡᱽ ᱨᱮᱱ ᱥᱟᱝᱵᱟᱫᱤᱠ ᱠᱚ ᱦᱮᱡ ᱟᱠᱟᱱᱟ, ᱢᱟᱱᱮ ᱟᱹᱰᱤ ᱨᱟᱹᱜᱟᱹᱣ ᱨᱟᱹᱜᱟᱹᱣ ᱦᱚᱲ᱾ ᱠᱮᱞᱠᱟᱴᱟ ᱯᱨᱮᱥ ᱠᱞᱟᱵᱽ ᱨᱮ ᱚᱸᱰᱮ ᱯᱨᱟᱭ 150 ᱡᱚᱱ ᱠᱚ ᱥᱟᱦᱚᱵᱼᱟ, ᱦᱚᱲ ᱵᱟᱠᱚ ᱥᱟᱦᱚᱵ ᱠᱟᱱᱟ, ᱩᱱᱟᱹᱜ ᱦᱚᱲ ᱠᱚ ᱦᱮᱡ ᱟᱠᱟᱱᱟ᱾ ᱟᱫᱚ ᱚᱸᱰᱮ ᱜᱟᱞᱢᱟᱨᱟᱣ ᱨᱮ ᱟᱵᱚᱨᱮᱱ ᱱᱮᱛᱟ ᱠᱚᱠᱚ ᱫᱩᱲᱩᱵ ᱟᱠᱟᱱ ᱛᱟᱵᱚᱱᱟ ᱰᱟᱭᱟᱥ ᱨᱮ, ᱛᱟᱦᱮᱸ ᱠᱟᱱᱟ ᱠᱩᱥᱚᱞ ᱵᱟᱥᱠᱮ, ᱵᱳᱭᱫᱚᱱᱟᱛᱷ ᱥᱚᱨᱮᱱ, ᱥᱟᱦᱮᱵᱽᱨᱟᱢ ᱢᱩᱨᱢᱩ, ᱫᱩᱠᱷᱤᱨᱟᱢ ᱦᱟᱸᱥᱫᱟ, ᱢᱚᱫᱚᱱ ᱵᱟᱥᱠᱮ, ᱱᱩᱠᱩ ᱡᱷᱚᱛᱚ ᱜᱮᱠᱚ ᱛᱟᱦᱮᱸ ᱠᱟᱱᱟ᱾ ᱢᱮᱱᱠᱷᱟᱱ ᱱᱚᱝᱠᱟ ᱮᱴᱠᱮᱴᱚᱬᱮ ᱦᱩᱭᱱᱟ, ᱵᱟᱨ ᱵᱟᱨ ᱠᱚ ᱠᱩᱞᱤ ᱠᱟᱱᱟ, ᱟᱯᱮ ᱟᱫᱟᱞᱚᱛ ᱚᱵᱚᱢᱟᱱᱚᱱᱟ ᱟᱯᱮ ᱥᱮᱢᱞᱮᱫ ᱮ ᱠᱚᱨᱟᱣ ᱠᱟᱫᱟ ᱥᱮ ᱵᱟᱝ, ᱱᱚᱣᱟ ᱞᱟᱹᱭ ᱦᱩᱭᱩᱜ ᱛᱟᱯᱮᱭᱟ᱾ ᱟᱫᱚ ᱚᱱᱟ ᱠᱚᱥᱪᱮᱱ ᱫᱚ ᱤᱝᱨᱮᱡᱤ ᱛᱮᱠᱚ ᱠᱩᱞᱤ ᱟᱠᱟᱫ ᱠᱚᱣᱟ ᱵᱟᱨ ᱵᱟᱨ᱾ ᱟᱫᱚ ᱩᱱᱠᱩ ᱵᱟᱝᱞᱟ ᱛᱮᱠᱚ ᱞᱟᱹᱭᱮᱫ ᱨᱮᱦᱚᱸ ᱠᱤᱱᱛᱩ ᱱᱩᱠᱩ ᱵᱟᱠᱚ ᱵᱟᱛᱟᱣ ᱫᱟᱲᱮᱭᱟᱫᱟ᱾ ᱟᱫᱚ ᱤᱝᱨᱮᱡᱤ ᱥᱚᱝᱵᱟᱫ ᱯᱚᱛᱨᱚ ᱨᱮᱱ ᱠᱷᱚᱵᱚᱨᱤᱭᱟᱹ ᱠᱚ ᱞᱟᱹᱭᱫᱟ, ᱟᱞᱮ ᱫᱚ ᱤᱝᱨᱮᱡᱤ ᱛᱮ ᱞᱟᱹᱭ ᱟᱞᱮ ᱯᱮ, ᱵᱟᱠᱷᱟᱱ ᱵᱟᱞᱮ ᱵᱩᱡᱽ ᱫᱟᱲᱮᱭᱟᱜ ᱠᱟᱱᱟ᱾ ᱟᱫᱚ ᱱᱚᱣᱟ ᱫᱚ ᱵᱩᱡᱷᱟᱹᱜ ᱠᱟᱱ ᱛᱟᱦᱮᱸᱫ, ᱱᱩᱠᱩ ᱫᱚ ᱤᱪᱪᱷᱟᱹ ᱠᱟᱛᱮ ᱜᱮᱠᱚ ᱚᱱᱠᱟᱭᱮᱫ ᱠᱟᱱ ᱛᱟᱦᱮᱸᱫ᱾ ᱟᱫᱚ ᱤᱧ ᱫᱚ ᱫᱚᱨᱥᱚᱠ ᱟᱥᱚᱱ ᱨᱮ ᱥᱟᱢᱟᱝ ᱥᱮᱫ ᱨᱮᱜᱤᱧ ᱫᱩᱲᱩᱵ ᱞᱮᱱᱟ᱾ ᱟᱫᱚ ᱩᱱ ᱥᱚᱢᱚᱭ ᱠᱩᱥᱚᱞ ᱵᱟᱥᱠᱮ ᱵᱚᱸᱜᱟ ᱛᱟᱞᱟ ᱟᱠᱟᱱ ᱛᱟᱵᱚᱱᱟ, ᱟᱵᱚᱭᱤᱡ ᱢᱟᱨᱮ ᱯᱟᱨᱥᱮᱛ ᱟᱨᱠᱤ, ᱯᱷᱟᱣᱩᱱᱰᱟᱨ ᱡᱮᱱᱟᱨᱮᱞ ᱥᱮᱠᱨᱮᱴᱟᱨᱤ, ᱩᱱᱤ ᱢᱮᱛᱟᱫᱤᱧᱟ, "ᱥᱩᱵᱳᱫᱷ ᱵᱟᱹᱵᱩ, ᱟᱢ ᱫᱮᱞᱟ ᱦᱤᱡᱩᱜ ᱛᱟᱵᱚᱱ ᱢᱮ, ᱰᱟᱭᱟᱥ ᱠᱷᱚᱱ ᱟᱢᱜᱮ ᱨᱚᱲ ᱢᱮ᱾" ᱟᱫᱚ ᱤᱧ ᱰᱟᱭᱟᱥ ᱨᱤᱧ ᱥᱮᱱ ᱮᱱ ᱠᱷᱟᱱ, ᱟᱫᱚ ᱡᱷᱚᱛᱚ ᱠᱷᱚᱱ ᱫᱚᱧ ᱟᱸᱡᱚᱢ ᱥᱟᱹᱛ ᱟᱠᱟᱫ ᱛᱟᱠᱚᱣᱟ ᱪᱮᱫ ᱩᱱᱠᱩ ᱫᱚᱠᱚ ᱠᱷᱚᱡᱽ ᱠᱟᱱᱟ᱾ ᱟᱫᱚ ᱱᱚᱣᱟ ᱠᱟᱛᱷᱟ ᱤᱧᱤᱧ ᱞᱟᱹᱭ ᱠᱮᱫᱟ ᱟᱠᱚᱣᱟᱜ ᱜᱳᱥᱴᱤ ᱧᱩᱛᱩᱢ ᱛᱮ᱾ ᱟᱫᱚᱧ ᱞᱟᱹᱭᱫᱟ, "Respected journalist friends, ASECA is not at all involved in contempt of court, as because our intention was not to detain the honorable judge of High Court, but to place our demand before the government. Since Santali has not been included in the eighth schedule of the constitution, so we wanted to place this demand before the government of West Bengal as well as government of India. So our duty was to submit the memorandum to the governor of West Bengal and the Chief Minister of West Bengal. And our procession was passing through High Court from Howrah to Rani Rashmoni Road. Incidentally, the honorable judge was detained by our procession. So we cannot say that we have actually detained the judge. So you, the journalist friends, you are actually misinterpreting the event. So it is not at all a contempt of court, and we still believe that democratic movement and democratic protest is the last resort in democracy. ᱱᱤᱭᱟᱹ ᱠᱚᱧ ᱞᱟᱹᱭᱟᱫ ᱠᱚ ᱠᱷᱟᱱ ᱮᱠᱫᱚᱢ ᱟᱫᱚ ᱡᱷᱚᱛᱚ ᱠᱚᱥᱪᱮᱱ ᱨᱮᱱᱟᱜ ᱩᱛᱛᱚᱨ ᱠᱚ ᱧᱟᱢ ᱠᱮᱫᱟ, ᱛᱤ ᱛᱷᱟᱭᱚ ᱠᱟᱛᱮ ᱠᱚ ᱥᱟᱨᱦᱟᱣ ᱠᱤᱫᱤᱧᱟ᱾ ᱚᱱᱟᱜᱮ ᱥᱮᱢᱞᱮᱫ ᱨᱮᱱᱟᱜ ᱯᱨᱚᱛᱷᱚᱢ ᱥᱟᱝᱵᱟᱫᱤᱠ ᱥᱚᱢᱢᱮᱞᱚᱱ ᱛᱟᱦᱮᱸ ᱠᱟᱱᱟ, ᱤᱧᱟᱹᱜ ᱦᱚᱸ ᱯᱨᱚᱛᱷᱚᱢ ᱥᱟᱝᱵᱟᱫᱤᱠ ᱥᱚᱢᱢᱮᱞᱚᱱ᱾ ᱟᱫᱚ ᱚᱱᱟ ᱩᱭᱦᱟᱹᱨ ᱛᱮᱜᱮ ᱟᱫᱚ ᱱᱚᱣᱟ ᱫᱚ ᱦᱩᱭᱩᱜ ᱠᱟᱱᱟ᱾ ᱟᱫᱚ ᱱᱚᱣᱟ ᱛᱮ ᱩᱭᱦᱟᱹᱨ ᱚᱱᱠᱟ ᱥᱚᱨᱚᱱᱤᱭᱚ ᱦᱩᱭᱱᱟ, ᱪᱮᱫᱟᱜ ᱥᱮ ᱤᱱᱟᱹ ᱯᱚᱨᱮ ᱜᱮ 22 ᱰᱤᱥᱮᱢᱵᱚᱨ 2003 ᱥᱟᱞ, ᱤᱱᱟᱹ ᱥᱮᱨᱢᱟ ᱜᱮ ᱥᱟᱱᱛᱟᱲᱤ ᱯᱟᱹᱨᱥᱤ 8th schedule ᱞᱟᱹᱜᱤᱫ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ ᱨᱚᱯᱚᱲ ᱨᱮᱱᱟᱜ ᱢᱤᱫᱴᱟᱝ ᱥᱩᱡᱳᱜᱽ ᱞᱮ ᱧᱟᱢ ᱠᱮᱫᱟ᱾ ᱮᱵᱚᱝ ᱚᱴᱚᱞ ᱵᱤᱦᱟᱨᱤ ᱵᱟᱡᱽᱯᱮᱭᱤ ᱯᱨᱚᱫᱷᱟᱱ ᱢᱚᱱᱛᱨᱤ ᱛᱟᱦᱮᱸ ᱠᱟᱱᱟᱭ᱾ ᱟᱫᱚ ᱤᱱᱟᱹ ᱦᱤᱞᱳᱜ ᱚᱱᱟ ᱞᱮ ᱵᱤᱞ ᱞᱮ ᱯᱟᱥ ᱦᱚᱪᱚ ᱞᱮᱫ ᱛᱮ 22 ᱰᱤᱥᱮᱢᱵᱚᱨ 2003 ᱥᱟᱞ ᱥᱟᱱᱛᱟᱲᱤ 8th schedule ᱢᱮᱱᱟᱜᱼᱟ᱾ ᱚᱱᱟ ᱠᱟᱨᱚᱱ ᱛᱮᱜᱮ ᱥᱮᱢᱞᱮᱫ ᱟᱫᱚᱭ ᱢᱚᱱᱮ ᱠᱮᱫᱟ ᱡᱮ ᱚᱱᱟ 24 ᱥᱮᱯᱴᱮᱢᱵᱚᱨ 2003 ᱥᱟᱞ ᱡᱟᱦᱟᱸ ᱱᱚᱰᱮ ᱵᱤᱪᱟᱨᱯᱚᱛᱤ ᱟᱴᱚᱠ ᱞᱮᱱᱟ ᱮᱵᱚᱝ ᱡᱟᱦᱟᱸ ᱡᱚᱢᱮᱞᱟ ᱦᱩᱭ ᱞᱮᱱᱟ, ᱚᱱᱟ ᱨᱮᱱᱟᱜ ᱫᱟᱲᱮ ᱡᱳᱨ ᱛᱮᱜᱮ ᱛᱮᱦᱮᱧ ᱯᱟᱹᱨᱥᱤ ᱥᱮᱞᱮᱫ ᱟᱠᱟᱱᱟ᱾ ᱱᱚᱣᱟ ᱜᱮ ᱩᱱᱠᱩ ᱠᱚ ᱢᱚᱱᱮ ᱠᱮᱫ ᱛᱮ ᱩᱱ ᱠᱷᱚᱱ ᱱᱚᱣᱟ ᱠᱚ ᱜᱚᱴᱟ ᱠᱮᱫ ᱛᱟᱵᱚᱱᱟ, 24 ᱥᱮᱯᱴᱮᱢᱵᱚᱨ ᱫᱚ ᱵᱚᱨᱟᱵᱚᱨ ᱜᱮ ᱟᱵᱚ ᱵᱚᱱ ᱪᱟᱞᱟᱣ ᱤᱫᱤᱭᱟ ᱱᱚᱝᱠᱟᱱ ᱯᱨᱚᱛᱤ ᱵᱚᱪᱷᱚᱨ ᱡᱚᱢᱮᱞᱟ ᱵᱚᱱ ᱠᱚᱨᱟᱣᱟ᱾ ᱚᱱᱟ ᱠᱟᱱᱟ ᱠᱟᱨᱚᱱ᱾ ᱟᱪᱪᱷᱟ ᱜᱚᱝᱠᱮ, ᱟᱪᱪᱷᱟ, ᱱᱤᱭᱟᱹ ᱛᱤᱦᱤᱧᱟᱜ ᱡᱟᱦᱟᱸ ᱡᱚᱢᱮᱞᱟᱭ, ᱚᱱᱟ ᱨᱮᱱᱟᱜ ᱪᱮᱫ ᱠᱚ ᱫᱟᱹᱵᱤ ᱟᱛᱮ ᱛᱮᱦᱤᱧ ᱯᱮ ᱡᱚᱢᱮᱞᱟᱭ ᱠᱮᱫᱟ? ᱪᱮᱫ ᱠᱚ ᱥᱚᱨᱠᱟᱨ ᱴᱷᱮᱱ ᱪᱮᱫ ᱠᱚ ᱫᱟᱹᱵᱤ ᱠᱚᱯᱮ ᱫᱚᱦᱚ ᱠᱮᱫᱟ? ᱥᱚᱨᱠᱟᱨ ᱥᱟᱶ ᱡᱟᱦᱟᱸ ᱞᱮ ᱥᱚᱨᱠᱟᱨ ᱴᱷᱮᱱ ᱫᱟᱹᱵᱤ ᱞᱮ ᱥᱟᱵ ᱨᱟᱠᱟᱵ ᱟᱠᱟᱫᱟ, ᱟᱞᱮ ᱞᱤᱯᱷᱞᱮᱴ ᱨᱮᱦᱚᱸ ᱚᱱᱟ ᱫᱚᱞᱮ ᱟᱲᱟᱜ ᱟᱠᱟᱫᱟ᱾ ᱟᱨ ᱚᱱᱟ ᱠᱚᱫᱚ ᱠᱷᱟᱴᱚ ᱛᱮ ᱞᱟᱹᱭ ᱞᱮᱠᱷᱟᱱ ᱱᱤᱭᱟᱹ ᱠᱚ, ᱯᱳᱭᱞᱳ ᱨᱮᱜᱮ ᱟᱵᱚ ᱥᱟᱱᱛᱟᱲ ᱠᱚ ᱟᱠᱚᱣᱟᱜ ᱫᱷᱚᱨᱚᱢ, ᱥᱟᱹᱨᱤ ᱫᱷᱚᱨᱚᱢ ᱨᱮᱱᱟᱜ ᱮᱠᱫᱚᱢ ᱡᱩᱫᱟᱹᱛᱮ ᱠᱳᱰ ᱠᱷᱚᱡᱽ ᱦᱩᱭᱩᱜ ᱠᱟᱱᱟ᱾ ᱚᱱᱟ ᱫᱚ ᱯᱚᱪᱷᱤᱢ ᱵᱟᱝᱞᱟ ᱯᱚᱱᱚᱛ ᱥᱚᱨᱠᱟᱨ ᱴᱷᱮᱱ ᱡᱟᱦᱟᱸ ᱫᱟᱹᱵᱤ ᱛᱟᱦᱮᱸ ᱠᱟᱱᱟ, ᱚᱱᱟ ᱫᱚᱭ ᱵᱟᱛᱟᱣ ᱟᱠᱟᱫᱟ᱾ ᱯᱚᱪᱷᱤᱢ ᱵᱟᱝᱞᱟ ᱵᱤᱫᱷᱟᱱ ᱥᱚᱵᱷᱟ ᱨᱮ ᱵᱤᱞ ᱮ ᱯᱟᱥ ᱟᱠᱟᱫᱟ, ᱥᱟᱹᱨᱤ ᱫᱷᱚᱨᱚᱢ ᱠᱳᱰ ᱵᱤᱞ, 17 ᱯᱷᱮᱵᱽᱨᱩᱣᱟᱨᱤ 2023᱾ ᱟᱨ ᱚᱱᱟ ᱡᱟᱛᱮ ᱠᱮᱱᱫᱨᱚ ᱥᱚᱨᱠᱟᱨ ᱠᱚᱢᱯᱞᱤᱴ ᱵᱤᱞ ᱮ ᱯᱟᱥ ᱢᱟ, ᱚᱱᱟ ᱞᱟᱹᱜᱤᱫ ᱛᱮ ᱫᱤᱞᱞᱤ ᱨᱮ ᱪᱟᱞᱟᱣ ᱦᱩᱭ ᱞᱮᱱᱟ᱾ ᱪᱟᱞᱟᱣᱮᱱ, ᱱᱚᱣᱟ ᱫᱚ ᱛᱟᱦᱮᱸ ᱠᱟᱱᱟ ᱵᱳᱫᱷᱚᱭ 28 ᱯᱷᱮᱵᱽᱨᱩᱣᱟᱨᱤ ᱥᱚᱢᱵᱷᱚᱵᱚᱛᱚ, ᱦᱮᱸ, 28 ᱯᱷᱮᱵᱽᱨᱩᱣᱟᱨᱤ ᱱᱚᱣᱟ ᱱᱮᱥ ᱜᱮ 2025᱾ ᱟᱫᱚ ᱱᱚᱜᱼᱚ ᱱᱚᱣᱟ ᱫᱟᱹᱵᱤ ᱡᱟᱛᱮ ᱟᱨᱦᱚᱸ ᱡᱳᱨᱫᱟᱨ ᱥᱟᱺᱦᱤᱡ ᱠᱮᱱᱫᱨᱚ ᱥᱚᱨᱠᱟᱨ ᱴᱷᱮᱱ ᱞᱮ ᱥᱟᱵ ᱨᱟᱠᱟᱵ ᱫᱟᱲᱮᱭᱟᱜ ᱢᱟ, ᱚᱱᱟ ᱛᱮᱦᱮᱧ ᱱᱚᱣᱟ ᱫᱟᱹᱵᱤ ᱥᱟᱠᱟᱢ ᱚᱱᱟᱛᱮ ᱨᱟᱡᱽᱡᱚᱯᱟᱞ ᱴᱷᱮᱱ ᱮᱢ ᱦᱩᱭ ᱠᱟᱱᱟ᱾ ᱛᱟᱨᱯᱚᱨᱮ ᱠᱮᱱᱫᱨᱚ ᱥᱚᱨᱠᱟᱨᱟᱜ ᱟᱨ ᱢᱤᱫᱴᱟᱝ ᱟᱹᱰᱤ ᱡᱚᱱᱚᱵᱤᱨᱳᱫᱷᱤ ᱢᱤᱫᱴᱟᱝ ᱵᱤᱞ, UCC, ᱡᱟᱦᱟᱸ ᱫᱚ ᱤᱭᱩᱱᱤᱯᱷᱚᱨᱢ ᱥᱤᱵᱷᱤᱞ ᱠᱳᱰ, ᱚᱱᱟ ᱵᱤᱨᱩᱫᱽ ᱨᱮᱦᱚᱸ ᱫᱟᱹᱵᱤ ᱦᱩᱭᱩᱜ ᱠᱟᱱᱟ᱾ ᱪᱮᱫᱟᱜ ᱥᱮ UCC ᱨᱮᱫᱚ ᱟᱵᱚᱣᱟᱜ ᱥᱟᱱᱟᱢ ᱞᱮᱠᱟᱱ ᱯᱟᱨᱥᱚᱱᱟᱞ ᱞᱚ, ᱡᱟᱦᱟᱸ ᱠᱚ ᱞᱟᱹᱭᱫᱟ, ᱢᱟᱱᱮ ᱡᱟᱱᱟᱢ ᱠᱷᱚᱱ ᱜᱩᱡᱩᱜ ᱫᱷᱟᱹᱨᱤᱡ ᱥᱟᱱᱟᱢ ᱞᱮᱠᱟᱱᱟᱜ ᱵᱤᱦᱟᱹ ᱵᱟᱯᱞᱟ, ᱱᱚᱣᱟ ᱠᱟᱹᱢᱤ ᱫᱚ ᱟᱫᱚ ᱵᱨᱟᱦᱢᱚᱱᱱᱚᱵᱟᱫᱤ ᱥᱚᱢᱟᱡᱽ ᱨᱮᱱᱟᱜ ᱠᱟᱹᱢᱤ ᱞᱮᱠᱟᱛᱮ ᱠᱚ ᱵᱟᱫᱽᱫᱷᱚ ᱵᱚᱱᱟ᱾ ᱚᱱᱟ ᱩᱢᱟᱹᱱ ᱠᱟᱛᱮ ᱜᱮ ᱟᱵᱚ ᱱᱚᱣᱟ ᱵᱚᱱ ᱫᱟᱹᱵᱤᱭᱮᱫᱟ, ᱚᱱᱟ ᱵᱤᱞ ᱫᱚ ᱵᱟᱹᱛᱤᱞᱚᱜ ᱢᱟ᱾ ᱡᱩᱫᱤ ᱵᱟᱝ ᱦᱚᱸᱠᱚ ᱵᱟᱹᱛᱤᱞᱟ, ᱠᱚᱢ ᱥᱮ ᱠᱚᱢ ᱟᱹᱫᱤᱵᱟᱹᱥᱤ ᱪᱮᱛᱟᱱ ᱫᱚ ᱟᱞᱚ ᱯᱨᱚᱭᱳᱜᱚᱜ ᱢᱟ, ᱚᱱᱟ ᱫᱟᱹᱵᱤ᱾ ᱟᱨ ᱫᱟᱹᱵᱤ ᱠᱚᱫᱚ ᱢᱮᱱᱟᱜᱼᱟ, ᱨᱟᱡᱽᱡᱚ ᱥᱚᱨᱠᱟᱨ ᱥᱟᱱᱛᱟᱲᱤ ᱢᱤᱰᱤᱭᱟᱢ ᱥᱠᱩᱞ ᱠᱚᱨᱮ ᱢᱟᱪᱮᱫ ᱵᱟᱭ ᱮᱢ ᱟᱠᱟᱫ ᱠᱚᱣᱟ, ᱟᱢᱫᱟ ᱩᱛᱟᱹᱨ ᱦᱳᱥᱴᱮᱞ ᱵᱚᱱᱫᱚ ᱩᱛᱟᱹᱨ ᱟᱠᱟᱱᱟ, ᱠᱚᱭᱮᱠᱥᱚ ᱦᱳᱥᱴᱮᱞ᱾ ᱛᱟᱨᱯᱚᱨᱮ ᱮᱰᱩᱠᱮᱥᱚᱱ ᱵᱳᱨᱰ ᱵᱟᱭ ᱛᱮᱭᱟᱨ ᱟᱠᱟᱫᱟ, ᱚᱱᱟᱛᱮ ᱥᱟᱱᱛᱟᱲᱤ ᱢᱤᱰᱤᱭᱟᱢ ᱨᱮ ᱚᱠᱟᱨᱮ ᱛᱤᱱᱟᱹᱜ ᱴᱤᱪᱟᱨ ᱫᱚᱨᱠᱟᱨ, ᱚᱠᱟᱨᱮ ᱥᱤᱞᱮᱵᱟᱥ ᱢᱮᱱᱟᱜᱼᱟ ᱥᱮ ᱵᱟᱝ, ᱚᱠᱟᱨᱮ ᱴᱤᱪᱟᱨ ᱢᱮᱱᱟᱜ ᱠᱚᱣᱟ ᱥᱮ ᱵᱟᱝ, ᱱᱚᱣᱟ ᱠᱟᱛᱷᱟ ᱚᱠᱚᱭ ᱦᱚᱸ ᱵᱷᱟᱜᱮ ᱞᱮᱠᱟ ᱵᱟᱠᱚ ᱢᱮᱫ ᱞᱩᱛᱩᱨᱟᱜ ᱠᱟᱱᱟ᱾ ᱚᱱᱟᱛᱮ ᱞᱟᱹᱭ ᱦᱩᱭ ᱠᱟᱱᱟ, ᱠᱚᱢᱯᱞᱤᱴ ᱤᱱᱯᱷᱨᱟᱥᱴᱨᱟᱠᱪᱟᱨ ᱥᱟᱱᱛᱟᱲᱤ ᱢᱤᱰᱤᱭᱟᱢ ᱮᱰᱩᱠᱮᱥᱚᱱ ᱞᱟᱹᱜᱤᱫ ᱥᱚᱨᱠᱟᱨ ᱡᱟᱛᱮ ᱮᱢ ᱢᱟᱭ᱾ ᱚᱱᱟ ᱥᱟᱶᱛᱮ ᱱᱚᱣᱟ ᱦᱚᱸ ᱞᱟᱹᱭ ᱦᱩᱭ ᱠᱟᱱᱟ, ᱢᱟᱱᱮ ᱯᱚᱪᱷᱤᱢ ᱵᱟᱝᱞᱟ ᱨᱮ ᱠᱩᱲᱤ ᱦᱚᱯᱚᱱ ᱪᱮᱛᱟᱱ ᱨᱮ ᱟᱹᱰᱤ ᱱᱤᱨᱜᱷᱤᱱ ᱠᱟᱹᱢᱤ ᱪᱟᱞᱟᱜ ᱠᱟᱱᱟ, ᱱᱚᱝᱠᱟ ᱠᱚ ᱱᱟᱦᱟᱪᱟᱨᱮᱫ ᱠᱚᱣᱟ, ᱜᱚᱡ ᱦᱚᱸᱠᱚ ᱜᱚᱡᱮᱫ ᱠᱚᱣᱟ, ᱵᱤᱥᱮᱥ ᱠᱟᱭᱛᱮ ᱟᱵᱚ ᱟᱹᱫᱤᱵᱟᱹᱥᱤ ᱠᱩᱲᱤ ᱦᱚᱯᱚᱱ ᱠᱚᱫᱚ ᱟᱹᱰᱤ ᱵᱟᱹᱲᱛᱤ ᱠᱟᱭᱛᱮ, ᱡᱟᱦᱟᱸ ᱫᱚ ᱥᱚᱵ ᱥᱚᱢᱚᱭ ᱠᱷᱚᱵᱚᱨ ᱠᱟᱜᱚᱡᱽ ᱨᱮ ᱵᱟᱝ ᱦᱤᱡᱩᱜ ᱠᱟᱱᱟ᱾ ᱱᱚᱜᱼᱚᱭ ᱦᱟᱞᱮ ᱜᱮ ᱢᱤᱫᱴᱟᱝ ᱠᱩᱲᱤ ᱜᱤᱫᱽᱨᱟᱹ ᱨᱟᱢᱯᱩᱨ ᱦᱟᱴ ᱨᱮ ᱱᱚᱝᱠᱟ ᱠᱚ ᱮᱠᱫᱚᱢ ᱠᱚ ᱜᱚᱡ ᱩᱛᱟᱹᱨ ᱠᱮᱫᱮᱭᱟ, ᱮᱵᱚᱝ ᱚᱱᱟ ᱫᱚ ᱟᱨᱦᱚᱸ ᱥᱤᱠᱠᱷᱤᱛᱚ ᱥᱚᱢᱯᱨᱚᱫᱟᱭ, ᱢᱤᱫᱴᱟᱝ ᱴᱤᱪᱟᱨ ᱱᱚᱣᱟ ᱠᱟᱹᱢᱤ ᱠᱮᱫᱟᱭ, ᱢᱮᱱᱠᱷᱟᱱ ᱯᱨᱚᱥᱟᱥᱚᱱ ᱩᱱᱤ ᱵᱟᱧᱪᱟᱣ ᱨᱮᱱᱟᱜ ᱮ ᱪᱮᱥᱴᱟᱭᱮᱫᱟ᱾ ᱱᱚᱣᱟ ᱦᱚᱸ ᱟᱞᱮ ᱫᱚ ᱟᱹᱰᱤ ᱛᱤᱵᱨᱚ ᱵᱷᱟᱥᱟ ᱛᱮᱞᱮ ᱯᱨᱚᱛᱤᱵᱟᱫ ᱮᱫᱟ, ᱮᱵᱚᱝ ᱥᱟᱱᱛᱟᱲ ᱥᱚᱢᱟᱡᱽ ᱱᱚᱣᱟ ᱟᱛᱮ ᱠᱚ ᱯᱨᱚᱛᱤᱵᱟᱫ ᱟᱠᱟᱫᱼᱟ, ᱮᱴᱟᱜ ᱥᱚᱝᱜᱚᱴᱷᱚᱱ ᱠᱚ ᱯᱨᱚᱛᱤᱵᱟᱫᱮᱫ ᱛᱟᱵᱚᱱᱟ᱾ ᱱᱚᱣᱟ ᱦᱚᱸ ᱱᱚᱰᱮ ᱞᱮ ᱫᱚᱦᱚ ᱟᱠᱟᱫᱟ᱾ ᱥᱟᱶᱛᱮ ᱟᱨ ᱢᱤᱫᱴᱟᱝ ᱜᱩᱨᱩᱛᱛᱚᱯᱩᱨᱱᱚ ᱵᱤᱥᱚᱭ ᱞᱮ ᱫᱚᱦᱚ ᱟᱠᱟᱫᱟ, ᱡᱟᱦᱟᱸ ᱫᱚ ᱚᱠᱚᱭ ᱥᱚᱝᱜᱚᱴᱷᱚᱱ ᱵᱟᱠᱚ ᱫᱚᱦᱚᱭᱮᱫ ᱛᱟᱵᱚᱱᱟ, ᱫᱚᱦᱚ ᱩᱪᱤᱛ ᱠᱟᱱᱟ, ᱡᱮ ᱱᱚᱜᱼᱚᱭ ᱠᱤᱪᱷᱩ ᱫᱤᱱ ᱢᱟᱲᱟᱝ 26,000 ᱢᱟᱪᱮᱫ ᱠᱚᱣᱟᱜ ᱪᱟᱹᱠᱨᱤ ᱪᱟᱵᱟᱭᱮᱱ ᱛᱟᱠᱚᱣᱟ᱾ ᱚᱸᱰᱮ ᱧᱮᱞᱚᱜ ᱠᱟᱱᱟ ᱟᱵᱚᱨᱮᱱ ᱯᱨᱟᱭ 1,600 ᱴᱤᱪᱟᱨ ᱫᱚ ᱟᱵᱚ ᱟᱹᱫᱤᱵᱟᱹᱥᱤ ᱠᱟᱱᱟ ᱠᱚ, ᱥᱟᱱᱛᱟᱲ ᱜᱮ ᱯᱨᱟᱭ 1,200᱾ ᱦᱤᱥᱟᱹᱵ ᱠᱟᱛᱮ ᱧᱮᱞᱚᱜ ᱠᱟᱱᱟ ᱱᱚᱜᱼᱚᱭ ᱡᱮ ᱢᱤᱢᱤᱫ ᱜᱚᱴᱟᱝ ᱢᱟᱪᱮᱫ ᱛᱟᱭᱚᱢ ᱨᱮ ᱡᱮ ᱛᱩᱨᱩᱭ ᱠᱷᱚᱱ ᱥᱟᱛ ᱡᱚᱱ ᱯᱷᱮᱢᱤᱞᱤ ᱢᱮᱢᱵᱟᱨᱥ ᱢᱮᱱᱟᱜ ᱠᱚᱣᱟ, ᱩᱱᱠᱩ ᱚᱸᱰᱮ ᱠᱚ ᱢᱟᱱᱮ ᱠᱚ ᱠᱚᱥᱴᱚ ᱨᱮᱠᱚ ᱧᱩᱨᱦᱟᱹᱜ ᱠᱟᱱᱟ᱾ ᱯᱨᱟᱭ 10,000 ᱟᱹᱫᱤᱵᱟᱹᱥᱤ ᱛᱮᱦᱮᱧ ᱱᱚᱣᱟ ᱟᱠᱚ ᱢᱟᱱᱮ ᱛᱷᱟᱹᱨᱤ ᱫᱟᱠᱟ ᱠᱚ ᱨᱮᱡ ᱠᱮᱫ ᱠᱚᱣᱟ᱾ ᱢᱮᱱᱠᱷᱟᱱ ᱩᱱᱠᱩᱣᱟᱜ ᱪᱮᱫ ᱫᱳᱥ ᱜᱮ ᱵᱟᱝ ᱛᱟᱦᱮᱸ ᱠᱟᱱᱟ᱾ ᱩᱱᱠᱩ ᱵᱟᱠᱚ ᱠᱩᱢᱵᱽᱲᱩ ᱠᱟᱫᱟ, ᱜᱷᱩᱥ ᱵᱟᱠᱚ ᱮᱢ ᱠᱟᱫᱟ, ᱠᱳᱱᱳ ᱨᱚᱠᱚᱢ ᱩᱱᱠᱩ ᱫᱚ ᱴᱮᱱᱴᱮᱰ ᱞᱤᱥᱴ ᱨᱮᱜᱮ ᱵᱟᱠᱚ ᱛᱟᱦᱮᱸ ᱠᱟᱱᱟ᱾ ᱠᱳᱨᱴ ᱮᱵᱚᱝ CBI ᱡᱟᱦᱟᱸ ᱠᱤᱪᱷᱩ ᱯᱟᱸᱡᱟ ᱩᱰᱩᱠ ᱞᱮᱫᱟ 17ᱴᱤ ᱯᱚᱭᱮᱱᱴ ᱨᱮ, ᱚᱱᱟ 17ᱴᱤ ᱯᱚᱭᱮᱱᱴ ᱠᱚ ᱢᱚᱫᱽᱫᱷᱮ ᱨᱮ ᱡᱮᱢᱚᱱ ᱛᱟᱦᱮᱸ ᱠᱟᱱᱟ ᱨᱮᱝᱠ ᱡᱟᱢᱯᱤᱝ, ᱜᱷᱩᱥ ᱮᱢ, ᱥᱮ OMR sheet ᱵᱤᱠᱨᱤᱛᱚ, ᱱᱚᱜᱼᱚ ᱱᱚᱝᱠᱟᱱᱟᱜ 17ᱴᱤ ᱟᱭᱴᱮᱢ ᱨᱮ ᱚᱠᱟᱴᱟᱜ ᱨᱮᱦᱚᱸ ᱥᱟᱱᱛᱟᱲ ᱜᱤᱫᱽᱨᱟᱹ ᱵᱟᱠᱚ ᱯᱟᱲᱟᱣ ᱟᱠᱟᱱᱟ᱾ ᱢᱟᱱᱮ ᱴᱮᱱᱴᱮᱰ ᱞᱤᱥᱴ ᱨᱮ ᱥᱟᱱᱛᱟᱲ ᱜᱤᱫᱽᱨᱟᱹ ᱵᱟᱠᱚ ᱛᱟᱦᱮᱸ ᱠᱟᱱ ᱛᱟᱵᱚᱱᱟ, ᱟᱹᱫᱤᱵᱟᱹᱥᱤ ᱵᱟᱠᱚ ᱛᱟᱦᱮᱸ ᱠᱟᱱᱟ, ᱮᱱᱛᱮ ᱦᱚᱸ ᱩᱱᱠᱩ ᱛᱮᱦᱮᱧ ᱪᱟᱹᱠᱨᱤ ᱪᱟᱞᱟᱣᱮᱱ ᱛᱟᱠᱚᱣᱟ᱾ ᱚᱱᱟ ᱦᱚᱸ ᱛᱮᱦᱮᱧ ᱥᱚᱨᱠᱟᱨ ᱴᱷᱮᱱ ᱟᱞᱮ ᱞᱮ ᱥᱟᱵ ᱨᱟᱠᱟᱵ ᱟᱠᱟᱫᱟ᱾ ᱥᱟᱶᱛᱮ ᱯᱷᱮᱠ ST certificate ᱵᱤᱨᱩᱫᱽ ᱨᱮᱦᱚᱸ ᱟᱞᱮ ᱱᱚᱣᱟ ᱞᱮ ᱫᱟᱹᱵᱤ ᱠᱟᱫᱟ ᱡᱮ ᱡᱟᱦᱟᱸᱭ ᱟᱹᱫᱤᱵᱟᱹᱥᱤ ᱠᱚ ᱵᱟᱝ ᱠᱟᱱᱟ, ᱚᱱᱠᱟᱱ ᱠᱚ ᱟᱹᱫᱤᱵᱟᱹᱥᱤ ᱯᱨᱚᱢᱟᱱ ᱯᱚᱛᱨᱚ ᱥᱚᱨᱠᱟᱨᱮ ᱮᱢᱟ ᱠᱚ ᱠᱟᱱᱟ ᱥᱚᱨᱠᱟᱨᱤ ᱚᱯᱷᱤᱥ ᱠᱷᱚᱱ ᱛᱮ᱾ ᱚᱱᱟᱛᱮ ᱟᱞᱮ ᱞᱮ ᱢᱚᱱᱮᱭᱮᱫᱟ ᱱᱚᱣᱟ ᱫᱚ ᱥᱚᱨᱠᱟᱨᱟᱜ ᱢᱚᱫᱚᱫ ᱛᱮᱜᱮ ᱦᱩᱭᱩᱜ ᱠᱟᱱᱟ, ᱡᱟᱦᱟᱸ ᱫᱚ ᱟᱞᱮ ᱫᱚ ᱟᱹᱰᱤ ᱢᱟᱱᱮ ᱱᱤᱨᱜᱷᱤᱱ ᱵᱷᱟᱥᱟᱛᱮ ᱱᱚᱣᱟ ᱫᱚᱞᱮ ᱟᱞᱮ ᱞᱮ ᱯᱨᱚᱛᱤᱵᱟᱫ ᱮᱫᱟ, ᱟᱹᱰᱤ ᱛᱤᱵᱨᱚ ᱵᱷᱟᱥᱟᱭ, ᱡᱮ ᱪᱮᱫᱟᱜ ᱱᱚᱝᱠᱟ ᱫᱚ ᱦᱩᱭᱩᱜᱼᱟ, ᱥᱚᱨᱠᱟᱨ ᱪᱮᱫᱟᱜ ᱟᱹᱫᱤᱵᱟᱹᱥᱤᱭᱟᱜ ᱵᱷᱟᱜᱽ ᱥᱮ ᱡᱩᱲᱩ ᱫᱚᱭ ᱦᱟᱛᱟᱣ ᱛᱟᱵᱚᱱᱟ᱾ ᱚᱱᱟ ᱥᱟᱶ ᱥᱟᱶᱛᱮ ᱱᱚᱣᱟ ᱦᱚᱸ ᱫᱟᱹᱵᱤ ᱦᱩᱭ ᱠᱟᱱᱟ, ᱡᱟᱦᱟᱸᱭ ᱟᱹᱫᱤᱵᱟᱹᱥᱤ ᱠᱚᱨᱢᱤ ᱠᱚ ᱞᱟᱹᱭᱚᱜ ᱠᱟᱱᱟ, ᱩᱱᱠᱩ ᱟᱹᱫᱤᱵᱟᱹᱥᱤ ᱜᱮ ᱵᱟᱝ ᱠᱟᱱᱟ, ᱮᱱᱨᱮᱦᱚᱸ ᱤᱪᱪᱷᱟᱠᱨᱤᱛᱚ ᱵᱷᱟᱵᱮ ᱠᱚ ᱞᱟᱹᱭᱫᱟ ᱟᱹᱫᱤᱵᱟᱹᱥᱤ ᱠᱚᱨᱢᱤ, ᱟᱹᱫᱤᱵᱟᱹᱥᱤ ᱢᱟᱦᱟᱛᱚ, ᱠᱤᱱᱛᱩ ᱟᱹᱫᱤᱵᱟᱹᱥᱤ ᱫᱚᱠᱚ ᱵᱟᱝ ᱠᱟᱱᱟ᱾ ᱮᱵᱚᱝ ᱚᱱᱟ ᱫᱚ ᱞᱳᱠᱩᱨ ᱠᱚᱢᱤᱴᱤᱭᱟᱜ ᱡᱟᱦᱟᱸ ᱠᱨᱟᱭᱴᱮᱨᱤᱭᱟ ᱢᱮᱱᱟᱜᱼᱟ, ᱡᱟᱦᱟᱸ ᱫᱚ ᱵᱷᱟᱨᱚᱛ ᱥᱚᱨᱠᱟᱨᱟᱜ ᱯᱨᱮᱡᱮᱱᱴ ᱠᱨᱟᱭᱴᱮᱨᱤᱭᱟ ᱠᱟᱱᱟ, ᱠᱳᱱᱳ ᱢᱤᱫᱴᱟᱝ ᱡᱟᱹᱛᱤ ᱜᱳᱥᱴᱤ ᱟᱹᱫᱤᱵᱟᱹᱥᱤ ᱢᱮᱱᱛᱮ ᱪᱷᱟᱹᱴᱭᱟᱹᱨᱮ ᱠᱷᱟᱱ ᱫᱚᱭ, ᱚᱱᱟ ᱯᱷᱩᱞᱯᱷᱤᱞ ᱦᱩᱭᱩᱜ ᱛᱟᱭᱟ᱾ ᱢᱮᱱᱠᱷᱟᱱ ᱱᱩᱠᱩ ᱚᱱᱟ ᱵᱟᱠᱚ ᱯᱷᱩᱞᱯᱷᱤᱞ ᱫᱟᱲᱮᱭᱟᱜ ᱠᱟᱱᱟ᱾ ᱚᱱᱟᱛᱮ ᱥᱚᱨᱠᱟᱨ ᱞᱮ ᱢᱮᱛᱟᱭ ᱠᱟᱱᱟ, ᱠᱳᱱᱳ ᱨᱚᱠᱚᱢ ᱚᱱᱱᱟᱭ ᱟᱵᱫᱟᱨ ᱴᱷᱮᱱ ᱥᱚᱨᱠᱟᱨ ᱡᱟᱛᱮ ᱵᱚᱦᱚᱜ ᱟᱞᱚᱭ ᱛᱤᱨᱩᱵ ᱛᱟᱭ ᱢᱟ, ᱥᱚᱨᱠᱟᱨ ᱨᱟᱡᱽ ᱫᱷᱚᱨᱢᱚᱭ ᱯᱟᱞᱚᱱ ᱛᱟᱭ ᱢᱟ᱾ ᱚᱱᱟ ᱠᱟᱛᱷᱟ ᱠᱚ ᱟᱞᱮ ᱛᱮᱦᱮᱧ ᱱᱚᱰᱮ ᱞᱮ ᱥᱟᱵ ᱨᱟᱠᱟᱵ ᱟᱠᱟᱫᱟ᱾ ᱥᱟᱶᱛᱮ ᱟᱪᱪᱷᱟ, ᱟᱫᱚ ᱤᱱᱟᱹ ᱥᱟᱶᱛᱮ ᱟᱨ ᱢᱤᱫᱴᱟᱝ ᱞᱟᱹᱭ ᱪᱟᱵᱟᱭᱮᱫᱟ᱾ ᱟᱨ ᱢᱤᱫᱴᱟᱝ ᱢᱮᱱᱟᱜ ᱛᱟᱵᱚᱱᱟ, ᱵᱷᱟᱨᱚᱛᱤᱭᱚ ᱢᱩᱫᱽᱨᱟ ᱨᱮ ᱡᱟᱛᱮ ᱥᱟᱱᱛᱟᱲᱤ ᱛᱮ ᱚᱞ ᱪᱤᱠᱤ ᱛᱮ ᱥᱟᱱᱛᱟᱲᱤ ᱚᱞ ᱥᱚᱫᱚᱨᱚᱜ ᱢᱟ, ᱱᱚᱣᱟ ᱫᱚ ᱢᱤᱫᱴᱟᱝ ᱥᱚᱢᱚᱢᱚᱨᱡᱟᱫᱟ ᱨᱮᱱᱟᱜ ᱯᱨᱚᱥᱱᱚ ᱠᱟᱱᱟ᱾ ᱟᱨ ᱡᱮᱦᱮᱛᱩ 8 ᱥᱤᱰᱩᱞ ᱠᱟᱱ ᱛᱟᱵᱚᱱᱟ᱾ ᱦᱮᱸ, ᱟᱨ 8 ᱥᱤᱰᱩᱞ ᱞᱮᱝᱜᱩᱭᱮᱡᱽ ᱦᱚᱸ ᱠᱟᱱᱟ᱾ ᱚᱱᱟ ᱠᱟᱱᱟ ᱢᱮᱱ ᱢᱮᱱ᱾ ᱟᱫᱚ ᱟᱨᱦᱚᱸ ᱟᱭᱢᱟ ᱜᱚᱴᱟᱝ ᱫᱟᱹᱵᱤ ᱫᱚ ᱢᱮᱱᱟᱜᱼᱟ ᱵᱷᱤᱛᱨᱤ ᱨᱮᱱᱟᱜ, ᱩᱱᱟᱹᱜ ᱰᱤᱴᱮᱞ ᱫᱚ ᱵᱟᱹᱧ ᱞᱟᱹᱭᱮᱫᱟ, ᱢᱮᱱᱠᱷᱟᱱ ᱱᱚᱣᱟ ᱠᱚᱫᱚ ᱢᱮᱱ ᱫᱟᱹᱵᱤ ᱠᱟᱱ ᱛᱟᱵᱚᱱᱟ᱾ ᱟᱪᱪᱷᱟ, ᱦᱚᱸᱜᱼᱚᱭ ᱦᱟᱸᱜ ᱠᱩᱲᱢᱤ ᱦᱟᱸᱜ ᱠᱚ ᱤᱭᱟᱹᱭᱮᱫᱟ, ᱟᱱᱫᱳᱞᱚᱱ ᱫᱚ ᱟᱹᱰᱤ ᱠᱟᱡᱟᱠ, ᱫᱟᱹᱵᱤ ᱫᱟᱲᱮᱜ ᱜᱮᱭᱟ, ᱟᱱᱫᱳᱞᱚᱱ ᱫᱟᱲᱮᱜ ᱜᱮᱭᱟ ᱠᱚ, ᱢᱮᱱᱠᱷᱟᱱ ᱢᱤᱫ ᱡᱟᱹᱥᱛᱤ ᱠᱷᱚᱡ ᱠᱚᱥᱴᱚ ᱫᱚ ᱟᱹᱭᱠᱟᱹᱜ ᱠᱟᱱᱟ, ᱱᱩᱠᱩ ᱟᱵᱚ ᱠᱤᱪᱷᱩ ᱠᱤᱪᱷᱩ ᱦᱚᱲ ᱦᱚᱸ ᱥᱮ ᱟᱵᱚ ᱟᱹᱫᱤᱵᱟᱹᱥᱤ ᱠᱚᱦᱚᱸ ᱡᱟᱦᱟᱸᱭ ᱵᱚᱱ ST ᱠᱟᱱᱟ, ᱩᱱᱠᱩ ᱦᱚᱸ ᱠᱤᱱᱛᱩ ᱠᱩᱲᱢᱤ ᱥᱚᱯᱚᱠᱠᱷᱮ ᱥᱳᱥᱟᱞ ᱢᱤᱰᱤᱭᱟ ᱠᱚᱨᱮ ᱠᱚ ᱨᱚᱲ ᱮᱫᱟ, ᱞᱚᱡᱤᱠ ᱠᱚ ᱮᱢ ᱮᱫᱟ᱾ ᱪᱮᱫ ᱥᱟᱨᱛᱷᱚ ᱛᱮᱠᱚ ᱮᱢ ᱮᱫᱟ ᱚᱱᱟ ᱫᱚ ᱟᱠᱚ ᱜᱮᱠᱚ ᱵᱟᱲᱟᱭᱟ, ᱢᱮᱱᱠᱷᱟᱱ ᱩᱱᱠᱩ ᱠᱚ ᱢᱮᱱ ᱮᱫᱟ ᱡᱮ ᱱᱩᱠᱩ ᱠᱩᱲᱢᱤ ᱡᱩᱫᱤ ᱠᱚ ST ᱞᱮᱱᱠᱷᱟᱡ ᱛᱟᱦᱚᱞᱮ ᱟᱵᱚᱣᱟᱜ ᱠᱳᱴᱟ ᱡᱮᱴᱟ ᱦᱮᱱᱟᱜ ᱟᱠᱟᱫ ᱛᱟᱵᱚᱱ 6%, ᱚᱱᱟ ᱰᱷᱮᱨᱚᱜ ᱛᱟᱵᱚᱱᱟ᱾ ᱟᱵᱟᱨ ᱡᱩᱫᱤ ᱠᱩᱲᱢᱤ ᱦᱚᱸ ᱡᱩᱫᱤ ᱠᱚ ST ᱞᱮᱱᱠᱷᱟᱱ ᱛᱟᱦᱚᱞᱮ ᱪᱤᱠᱟᱹᱜᱼᱟ? ᱛᱟᱦᱚᱞᱮ ᱟᱵᱚ 5th schedule ᱵᱮᱱᱟᱜᱼᱟ ᱱᱤᱭᱟᱹ ᱳᱭᱮᱥᱴ ᱵᱮᱝᱜᱚᱞ ᱨᱮ᱾ ᱱᱚᱜᱼᱚ ᱱᱤᱭᱟᱹ ᱠᱚ ᱠᱤᱪᱷᱩ ᱠᱤᱪᱷᱩ ᱞᱚᱡᱤᱠ ᱠᱚ ᱮᱢ ᱮᱫᱟ᱾ ᱟᱢ ᱦᱚᱸᱜᱼᱚ ᱱᱤᱭᱟᱹ ᱠᱚ ᱞᱚᱡᱤᱠ ᱪᱮᱫ ᱞᱮᱠᱟ ᱢᱮᱫ ᱛᱮᱢ ᱧᱮᱞ ᱮᱫᱟ? ᱤᱧ ᱫᱚ ᱱᱚᱣᱟ ᱛᱮᱫᱚᱧ ᱢᱮᱱᱫᱟ, ᱡᱟᱹᱛ ᱫᱚ ᱱᱚᱝᱠᱟᱱ ᱡᱤᱱᱤᱥ ᱠᱟᱱᱟ, ᱚᱱᱟ ᱫᱚ ᱫᱟᱹᱵᱤ ᱠᱟᱛᱮ ᱦᱚᱸ ᱵᱟᱝ ᱯᱟᱞᱴᱟᱜᱼᱟ᱾ ᱢᱟᱹᱱᱢᱤ ᱫᱚᱠᱚ STᱜᱼᱟ by birth, not by movement. ᱟᱱᱫᱳᱞᱚᱱ ᱠᱟᱛᱮ ᱢᱤᱫᱴᱟᱝ ᱦᱚᱲᱟᱜ ᱡᱟᱹᱛ ᱫᱚ ᱵᱟᱝ ᱯᱟᱞᱴᱟᱜᱼᱟ, ᱫᱷᱚᱨᱚᱢ ᱦᱚᱸ ᱵᱟᱝ ᱯᱟᱞᱴᱟᱜᱼᱟ᱾ ᱟᱢ ᱫᱚ ᱚᱱᱟ ᱡᱟᱹᱛ ᱨᱮᱢ ᱡᱟᱱᱟᱢ ᱞᱮᱠᱷᱟᱱ ᱛᱚᱵᱮᱱᱟ ᱟᱢ ᱫᱚ ᱚᱱᱟ ST ᱫᱚᱢ ᱦᱩᱭ ᱫᱟᱲᱮᱭᱟᱜᱼᱟ᱾ ᱟᱫᱚ ᱟᱵᱚ ᱪᱮᱫ ᱵᱟᱲᱦᱟᱜᱼᱟ, ᱩᱢᱩᱠ ᱵᱟᱲᱦᱟᱜᱼᱟ, ᱚᱱᱟ ᱠᱟᱞᱯᱚᱱᱤᱠ ᱵᱤᱥᱚᱭ ᱛᱮᱫᱚ ᱤᱧ ᱫᱚ ᱵᱟᱹᱧ ᱞᱟᱹᱭᱟ᱾ ᱚᱱᱟ ᱫᱚ ᱡᱟᱦᱟᱸᱭ ᱨᱟᱡᱽᱱᱤᱛᱤ ᱠᱚ ᱠᱚᱨᱟᱣ ᱥᱟᱱᱟᱭᱮᱫ ᱠᱚᱣᱟ, ᱩᱱᱠᱩ ᱚᱱᱟ ᱠᱚ ᱞᱟᱹᱭᱟ᱾ ᱟᱨᱮ, ᱟᱵᱚ ᱫᱚ ᱟᱹᱫᱤᱵᱟᱹᱥᱤ ᱫᱚ ᱮᱢᱱᱤ ᱛᱮᱜᱮ ᱛᱚ ᱯᱷᱤᱠᱥ ᱥᱤᱰᱩᱞ ᱨᱮ ᱦᱮᱡ ᱠᱟᱛᱷᱟ, ᱥᱚᱨᱠᱟᱨ ᱵᱟᱭ ᱮᱢᱟᱵᱚᱱ ᱠᱟᱱᱟ᱾ ᱵᱟᱝᱠᱷᱟᱱ ᱫᱚ ᱟᱹᱫᱤᱵᱟᱹᱥᱤ ᱩᱱᱱᱚᱭᱚᱱ ᱡᱩᱫᱤ ᱥᱚᱨᱠᱟᱨᱮ ᱠᱷᱚᱡᱟ, ᱟᱵᱚ ᱫᱚ ᱚᱱᱟ ᱵᱚᱱ ᱧᱟᱢ ᱜᱮᱭᱟ᱾ ᱚᱱᱟ ᱯᱷᱤᱯᱛᱷ ᱥᱤᱰᱩᱞ ᱠᱟᱛᱷᱟ ᱦᱚᱸ ᱛᱮᱦᱮᱧᱟᱜ ᱢᱮᱢᱳᱨᱮᱱᱰᱟᱢ ᱨᱮ ᱢᱮᱱᱟᱜᱼᱟ᱾ ᱟᱫᱚ ᱡᱟᱦᱟᱸᱭ ᱠᱚ ᱱᱚᱝᱠᱟ ᱠᱚ ᱢᱮᱱ ᱮᱫᱟ, ᱤᱧ ᱫᱚᱧ ᱞᱟᱹᱭᱟ ᱩᱱᱠᱩ ᱫᱚ ᱦᱟᱛᱟᱝ ᱨᱮᱫᱚ ᱪᱮᱫ ᱤᱧ ᱞᱟᱹᱭᱟ, ᱦᱟᱛᱟᱝ ᱫᱚ ᱵᱟᱝ ᱞᱟᱥᱮᱨ ᱛᱟᱠᱚᱣᱟ, ᱵᱷᱩᱛᱩᱲ ᱦᱟᱛᱟᱝ ᱦᱚᱲ ᱠᱟᱱᱟ ᱠᱚ᱾ ᱥᱟᱱᱛᱟᱲ ᱡᱟᱹᱛᱤ ᱥᱚᱛᱛᱟ ᱵᱟᱧᱪᱟᱣ ᱨᱮᱱᱟᱜ ᱵᱤᱥᱚᱭ ᱫᱚ ᱩᱱᱠᱩ ᱫᱚ ᱵᱟᱹᱱᱩᱜ ᱛᱟᱠᱚᱣᱟ᱾ ᱡᱟᱦᱟᱸᱭ ᱦᱚᱲ ᱫᱚ ᱮᱥᱴᱤ ᱜᱮ ᱵᱟᱝ ᱠᱟᱱᱟ, ᱩᱱᱤ ᱮᱥᱴᱤ ᱞᱮᱠᱟ ᱡᱩᱫᱤᱢ ᱵᱚᱞᱚ ᱦᱚᱪᱚᱭᱟ, ᱡᱷᱚᱛᱚᱭ ᱨᱮᱡ ᱪᱟᱵᱟ ᱢᱮᱭᱟ ᱛᱚ᱾ ᱟᱢ ᱛᱚ ᱡᱷᱚᱛᱚᱭ ᱨᱮᱡ ᱢᱮᱭᱟ᱾ ᱩᱱᱠᱩ ᱫᱚ ᱳᱵᱤᱥᱤ ᱨᱮ ᱢᱮᱱᱟᱜ ᱠᱚᱣᱟ, ᱡᱟᱦᱟᱸᱭ ᱛᱮᱦᱮᱧ ᱱᱚᱰᱮ ᱠᱚ ᱠᱷᱚᱡ ᱠᱟᱱᱟ, ᱛᱟᱦᱚᱞᱮ ᱢᱤᱫᱴᱟᱝ ᱦᱚᱲ ᱛᱤᱱ ᱫᱷᱟᱣ ᱡᱟᱹᱛᱮ ᱯᱟᱞᱴᱟᱣ ᱛᱟᱭᱟ? ᱮᱵᱚᱝ ᱚᱱᱟ ᱪᱮᱫᱟᱜ ᱮᱢ ᱥᱚᱢᱚᱨᱛᱷᱚᱱᱟ? ᱥᱚᱢᱚᱨᱛᱷᱚᱱ ᱨᱮᱱᱟᱜ ᱵᱤᱥᱚᱭ ᱜᱮ ᱵᱟᱝ ᱠᱟᱱᱟ᱾ ᱡᱟᱦᱟᱸᱭ ᱜᱚᱢᱠᱮ ᱚᱱᱟᱭ ᱥᱚᱢᱚᱨᱛᱷᱚᱱ ᱮᱫᱟ ᱥᱮ ᱡᱟᱦᱟᱸᱭ ᱠᱚᱠᱚ ᱥᱚᱢᱚᱨᱛᱷᱚᱱ ᱮᱫᱟ, ᱩᱱᱠᱩ ᱫᱚ ᱦᱩᱫᱤᱥ ᱫᱤᱥᱟᱹ ᱜᱮ ᱱᱚᱝᱨᱟ ᱜᱮ ᱛᱟᱠᱚᱣᱟ, ᱦᱩᱫᱤᱥ ᱫᱤᱥᱟᱹ ᱜᱮ ᱵᱟᱝ ᱯᱷᱟᱨᱪᱟ ᱛᱟᱠᱚᱣᱟ᱾ ᱟᱪᱪᱷᱟ ᱜᱚᱢᱠᱮ, ᱦᱟᱸᱜ ᱢᱤᱫᱴᱮᱱ ᱱᱤᱭᱟᱹ ᱫᱚ ᱮᱞᱤᱜᱮᱥᱚᱱ ᱟᱯᱮ ᱟᱥᱮᱠᱟ ᱪᱮᱛᱟᱱ ᱨᱮ, ᱱᱤᱭᱟᱹᱴᱟᱜ ᱠᱩᱠᱞᱤ ᱫᱚ ᱦᱟᱸᱜ ᱚᱸᱰᱮ ᱮᱞᱤᱜᱮᱥᱚᱱ ᱪᱮᱛᱟᱱ ᱨᱮᱜᱮ ᱛᱟᱦᱮᱱᱟ ᱦᱟᱸᱜ᱾ ᱡᱟᱦᱟᱸ ᱫᱚ ᱦᱩᱭᱩᱜ ᱠᱟᱱᱟ, ᱟᱭᱢᱟ ᱦᱚᱲ ᱜᱮ ᱠᱩᱠᱞᱤ ᱠᱚ ᱫᱚᱦᱚᱭᱮᱫᱟ ᱡᱮ ᱟᱥᱮᱠᱟ ᱫᱚ ᱥᱮᱫᱟᱭ ᱠᱷᱚᱡ, ᱢᱟᱱᱮ ᱞᱟᱦᱟ ᱠᱷᱚᱡ, ᱯᱟᱹᱦᱤᱞ ᱠᱷᱚᱡ, ᱡᱮ ᱚᱞᱪᱤᱠᱤ ᱯᱟᱹᱨᱥᱤ ᱚᱞᱚᱜ ᱯᱟᱲᱦᱟᱜ ᱦᱚᱸᱜᱼᱚ ᱱᱤᱭᱟᱹ ᱠᱚ ᱪᱮᱛᱟᱱ ᱨᱮ, ᱟᱵᱚ ᱥᱟᱱᱛᱟᱲ ᱠᱚ ᱚᱞᱚᱜ ᱯᱟᱲᱦᱟᱜ ᱪᱮᱛᱟᱱ ᱨᱮᱜᱮ ᱡᱟᱹᱥᱛᱤ ᱯᱨᱟᱫᱷᱟᱱᱱᱚᱭ ᱮᱢ ᱠᱟᱫᱟ ᱞᱟᱲᱟᱣᱱᱟ ᱨᱮ᱾ ᱢᱮᱱᱠᱷᱟᱱ ᱱᱤᱛᱚᱜ ᱧᱮᱞᱚᱜ ᱠᱟᱱᱟ ᱩᱱᱤ ᱟᱥᱮᱠᱟ ᱫᱷᱚᱨᱚᱢ ᱤᱫᱤ ᱠᱟᱛᱮ, ᱯᱷᱮᱠ ᱮᱥᱴᱤ ᱤᱫᱤ ᱠᱟᱛᱮ, ᱠᱩᱲᱢᱤ ᱤᱫᱤ ᱠᱟᱛᱮ, ᱤᱭᱩᱥᱤᱥᱤ ᱤᱫᱤ ᱠᱟᱛᱮ, ᱟᱹᱫᱤᱵᱟᱹᱥᱤ ᱪᱮᱛᱟᱱ ᱨᱮ ᱱᱟᱦᱟᱪᱟᱨ ᱤᱫᱤ ᱠᱟᱛᱮ, ᱮᱢᱟᱱ ᱛᱮᱭᱟᱜ ᱟᱭᱢᱟ ᱟᱨᱦᱚᱸ ᱥᱟᱵᱡᱮᱠᱴ ᱠᱚᱭ ᱥᱟᱵ ᱮᱫᱟ ᱟᱨᱠᱤ, ᱥᱟᱛᱟᱢ ᱠᱚᱭ ᱥᱟᱵ ᱮᱫᱟ᱾ ᱛᱟᱦᱚᱞᱮ ᱱᱚᱰᱮ ᱠᱚ ᱢᱮᱱᱫᱟ, ᱛᱟᱦᱚᱞᱮ ᱱᱤᱭᱟᱹ ᱠᱤ ᱠᱚᱨᱟᱢᱟᱜ ᱚᱨᱥᱚᱝ ᱦᱮᱱᱟᱜ ᱠᱟᱫᱟ ᱥᱮ ᱢᱟᱱᱮ ᱪᱮᱫ ᱟᱨᱠᱤ, ᱟᱢ ᱪᱮᱫ ᱮᱢ ᱢᱮᱱᱟ? ᱟᱫᱚ ᱡᱟᱦᱟᱸᱭ ᱠᱩᱠᱞᱤ ᱠᱚ ᱫᱚᱦᱚᱭᱮᱫᱟ, ᱟᱫᱚ ᱩᱱᱠᱩ ᱫᱚ ᱦᱩᱫᱤᱥ ᱫᱤᱥᱟᱹ ᱠᱷᱟᱴᱚ ᱜᱮ ᱛᱟᱠᱚᱣᱟ᱾ ᱢᱤᱫᱴᱟᱝ ᱦᱚᱲ ᱵᱟᱧᱪᱟᱜ ᱞᱟᱹᱜᱤᱫ ᱛᱮ ᱚᱠᱷᱚᱱ ᱚᱠᱟ ᱥᱚᱢᱚᱭ ᱪᱮᱫ ᱞᱟᱹᱠᱛᱤᱜ ᱛᱟᱭᱟ, ᱚᱱᱟ ᱫᱚ ᱡᱟᱦᱟᱸᱭ ᱞᱟᱹᱲᱦᱟᱹᱭᱮᱫᱟ ᱩᱱᱤ ᱜᱮ ᱵᱟᱲᱟᱭᱟ᱾ ᱚᱠᱚᱭ ᱞᱟᱹᱭᱫᱟ ᱱᱚᱣᱟ ᱫᱚ? ᱟᱵᱚ ᱪᱮᱫ ᱢᱮᱱᱟᱜ ᱛᱟᱵᱚᱱᱟ? ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢ ᱦᱚᱸᱢ ᱟᱫᱚᱜ᱾ ᱛᱟᱦᱚᱞᱮ ᱟᱵᱚ ᱫᱚ ᱚᱞ ᱟᱛᱮ ᱦᱚᱸ ᱥᱟᱱᱛᱟᱲᱤ ᱛᱮ ᱟᱵᱚ ᱵᱚᱱ ᱞᱟᱹᱲᱦᱟᱹᱭᱮᱫᱟ᱾ Socio Educational and Cultural Association᱾ ᱥᱳᱥᱤᱭᱳ ᱨᱮ ᱪᱮᱫ ᱠᱚ ᱤᱭᱟᱹᱭᱮᱫᱟ? ᱮᱰᱩᱠᱮᱥᱚᱱ ᱨᱮ ᱪᱮᱫ ᱠᱚ ᱠᱚᱵᱷᱟᱨ ᱮᱫᱟ? ᱠᱟᱞᱪᱟᱨ ᱨᱮ ᱪᱮᱫ ᱠᱚ ᱠᱚᱵᱷᱟᱨ ᱮᱫᱟ? ᱚᱸᱰᱮ ᱫᱚ ᱯᱟᱹᱨᱥᱤ, ᱥᱟᱶᱦᱮᱫ, ᱞᱟᱠᱪᱟᱨ, ᱫᱷᱚᱨᱚᱢ, ᱟᱹᱱ ᱟᱹᱨᱤ ᱥᱟᱱᱟᱢᱟᱜ ᱜᱮ ᱚᱸᱰᱮ ᱦᱤᱡᱩᱜ ᱠᱟᱱᱟ᱾ ᱮᱵᱟᱨ ᱟᱯᱱᱟᱨᱟᱜ ᱟᱹᱱ ᱟᱹᱨᱤ ᱡᱟᱦᱟᱸᱭ ᱫᱷᱚᱝᱥᱚᱭᱟᱭ, ᱚᱱᱟ ᱵᱤᱨᱩᱫᱷᱮ ᱟᱢ ᱞᱟᱹᱲᱦᱟᱹᱭ ᱦᱩᱭᱩᱜ ᱛᱟᱢᱟ᱾ ᱟᱵᱚᱣᱟᱜ ᱤᱛᱤᱦᱟᱥ ᱡᱟᱦᱟᱸᱭ ᱵᱤᱠᱨᱤᱛᱚᱭᱟᱭ, ᱚᱱᱟ ᱵᱤᱨᱩᱫᱷᱮ ᱟᱢ ᱞᱟᱹᱲᱦᱟᱹᱭ ᱦᱩᱭᱩᱜ ᱛᱟᱢᱟ᱾ ᱟᱫᱚ ᱱᱚᱣᱟ ᱛᱚ ᱞᱟᱹᱠᱛᱤ ᱦᱮᱡ ᱟᱠᱟᱱᱟ᱾ ᱛᱮᱦᱮᱧ ᱤᱭᱩᱥᱤᱥᱤ ᱦᱮᱡ ᱞᱮᱱᱠᱷᱟᱱ ᱡᱟᱦᱟᱸᱭ ᱞᱟᱹᱭ ᱫᱟᱭ, ᱩᱱᱤ ᱤᱭᱩᱥᱤᱥᱤ ᱥᱚᱢᱯᱚᱨᱠᱮ ᱵᱟᱲᱟᱭᱟᱭ ᱠᱤ? ᱤᱭᱩᱥᱤᱥᱤ ᱫᱚ ᱪᱮᱫ ᱠᱟᱱᱟ? ᱤᱭᱩᱥᱤᱥᱤ ᱫᱤᱥᱚᱢ ᱨᱮ ᱪᱟᱹᱞᱩ ᱞᱮᱱᱠᱷᱟᱱ ᱦᱟᱱᱮ ᱡᱮ ᱠᱮᱱᱫᱨᱚ ᱥᱚᱨᱠᱟᱨᱮ ᱞᱟᱹᱭᱫᱟ, ᱢᱤᱫᱴᱟᱝ ᱜᱮ ᱫᱤᱥᱚᱢ, ᱢᱤᱫᱴᱟᱝ ᱜᱮ ᱫᱷᱚᱨᱚᱢ, ᱢᱤᱫᱴᱟᱝ ᱜᱮ ᱯᱟᱹᱨᱥᱤ, ᱢᱤᱫᱴᱟᱝ ᱜᱮ ᱥᱟᱶᱛᱟ, ᱚᱱᱟ ᱡᱩᱫᱤ ᱦᱤᱡᱩᱜᱼᱟ, ᱟᱵᱚ ᱟᱹᱫᱤᱵᱟᱹᱥᱤ ᱚᱠᱟ ᱨᱮᱵᱚᱱ ᱪᱟᱞᱟᱜᱼᱟ? ᱟᱵᱚ ᱠᱤ ᱪᱚᱛᱩᱨ ᱵᱚᱨᱱᱚ ᱵᱚᱱ ᱢᱟᱱᱟᱣᱟ? ᱡᱮ ᱵᱨᱟᱦᱢᱚᱱ, ᱵᱳᱭᱥᱥᱚ, ᱠᱷᱚᱛᱨᱤᱭᱚ, ᱥᱩᱫᱨᱚ, ᱚᱱᱟ ᱠᱚᱵᱚᱱ ᱢᱟᱱᱟᱣᱟ? ᱟᱵᱚ ᱠᱤ ᱵᱚᱨᱵᱚᱨ ᱯᱨᱚᱛᱷᱟ ᱵᱚᱱ ᱢᱟᱱᱟᱣᱟ? ᱠᱟᱡᱮ ᱥᱚᱢᱟᱡᱽ ᱤᱫᱤ ᱠᱟᱛᱮ ᱡᱟᱦᱟᱸᱭ ᱜᱟᱹᱦᱤᱨ ᱫᱤᱥ ᱦᱩᱫᱤᱥ ᱵᱟᱹᱱᱩᱜ ᱛᱟᱠᱚᱣᱟ, ᱚᱱᱠᱟᱱ ᱮᱛᱟᱝ ᱮᱛᱟᱝ ᱩᱭᱦᱟᱹᱨ ᱦᱚᱲ ᱠᱚᱜᱮ ᱱᱚᱣᱟ ᱫᱚᱠᱚ ᱞᱟᱹᱭᱫᱟ᱾ ᱚᱱᱠᱟᱱ ᱦᱚᱲ ᱠᱚᱣᱟᱜ ᱠᱟᱛᱷᱟ ᱨᱮᱱᱟᱜ ᱫᱚ ᱥᱮᱢᱞᱮᱫ ᱫᱚ ᱯᱟᱛᱛᱟ ᱜᱮ ᱵᱟᱭ ᱮᱢᱟᱜᱼᱟ᱾ ᱥᱮᱢᱞᱮᱫ ᱫᱚ ᱟᱹᱰᱤ ᱜᱟᱹᱦᱤᱨ ᱫᱤᱥ ᱦᱩᱫᱤᱥᱟᱱ ᱢᱤᱫᱴᱟᱝ ᱥᱚᱝᱜᱚᱴᱷᱚᱱ ᱠᱟᱱᱟᱭ᱾ ᱵᱷᱟᱨᱚᱛ ᱫᱤᱥᱚᱢ ᱨᱮᱱᱟᱜ ᱥᱟᱱᱟᱢ ᱞᱮᱠᱟᱱ ᱡᱟᱦᱟᱸ ᱟᱹᱭᱫᱟᱹᱨ ᱱᱟᱜᱚᱨᱤᱠ ᱠᱚ ᱧᱟᱢᱟ, ᱚᱱᱟ ᱱᱟᱜᱚᱨᱤᱠ ᱚᱫᱷᱤᱠᱟᱨ ᱮᱠᱢᱟᱛᱨᱚ ᱥᱮᱢᱞᱮᱫ ᱜᱮ ᱥᱟᱱᱛᱟᱲ ᱞᱟᱹᱜᱤᱫ ᱮ ᱟᱹᱫᱟᱹᱭ ᱠᱟᱫᱟ ᱱᱤᱛ ᱦᱟᱹᱵᱤᱡ ᱛᱮ᱾ ᱚᱱᱟ ᱠᱚ ᱡᱮᱢᱚᱱ ᱢᱤᱫᱴᱟᱝ ᱵᱟᱨᱭᱟ ᱡᱩᱫᱤᱧ ᱞᱟᱹᱭ ᱤᱫᱤᱭᱟᱢ ᱛᱟᱵᱚᱱᱟ, ᱯᱨᱚᱛᱤᱴᱤ ᱜᱮ ᱢᱮᱱᱟᱜ ᱛᱟᱵᱚᱱᱟ᱾ ᱚᱱᱮ ᱟᱵᱚᱣᱟᱜ ᱟᱠᱟᱥᱵᱟᱱᱤ ᱨᱮ ᱞᱟᱠᱪᱟᱨ ᱩᱪᱷᱟᱹᱱ ᱨᱮᱱᱟᱜ ᱚᱫᱷᱤᱠᱟᱨ ᱵᱚᱱ ᱟᱹᱫᱟᱹᱭ ᱠᱟᱫᱟ, ᱫᱩᱨᱚᱫᱚᱨᱥᱚᱱ ᱨᱮ ᱞᱟᱠᱪᱟᱨ ᱩᱪᱷᱟᱹᱱ ᱨᱮᱱᱟᱜ ᱚᱫᱷᱤᱠᱟᱨ ᱵᱚᱱ ᱟᱹᱫᱟᱹᱭ ᱠᱟᱫᱟ, ᱚᱞᱪᱤᱠᱤ ᱨᱮᱱᱟᱜ ᱥᱤᱠᱨᱤᱛᱤ, ᱥᱟᱱᱛᱟᱲᱤ ᱯᱟᱹᱨᱥᱤ ᱥᱟᱝᱵᱤᱫᱷᱟᱱᱤᱠ ᱥᱤᱠᱨᱤᱛᱤ ᱵᱚᱱ ᱟᱹᱫᱟᱹᱭ ᱠᱟᱫᱟ, ᱥᱟᱱᱛᱟᱲᱤ ᱛᱮ ᱥᱤᱠᱷᱱᱟᱹᱛ ᱵᱚᱱ ᱮᱦᱚᱵ ᱦᱚᱪᱚ ᱠᱟᱫᱟ᱾ ᱡᱷᱚᱛᱚ ᱜᱮ ᱱᱚᱣᱟ ᱥᱮᱢᱞᱮᱫ ᱟᱜ ᱟᱹᱭᱩᱨ ᱛᱮ ᱥᱟᱱᱛᱟᱲ ᱠᱚ ᱦᱮᱡ ᱟᱠᱟᱱ ᱛᱮᱠᱚ ᱡᱤᱛᱠᱟᱹᱨ ᱟᱠᱟᱱᱟ᱾ ᱮᱴᱟᱜ ᱠᱳᱱᱳ ᱥᱚᱝᱜᱚᱴᱷᱚᱱ ᱱᱚᱣᱟ ᱵᱟᱠᱚ ᱫᱟᱲᱮ ᱠᱟᱣᱫᱟ᱾ ᱟᱨ ᱡᱟᱦᱟᱸᱭ ᱛᱮᱦᱮᱧ ᱱᱚᱣᱟ ᱠᱟᱛᱷᱟ ᱠᱚ ᱯᱨᱚᱥᱱᱚ ᱠᱚ ᱨᱟᱠᱟᱵ ᱮᱫᱟ, ᱩᱱᱠᱩ ᱫᱚ ᱦᱚᱭᱛᱳ ᱟᱱᱫᱳᱞᱚᱱ ᱨᱮᱜᱮ ᱵᱟᱠᱚ ᱛᱟᱦᱮᱸ ᱠᱟᱱᱟ᱾ ᱡᱩᱫᱤ ᱟᱱᱫᱳᱞᱚᱱ ᱨᱮᱠᱚ ᱛᱟᱦᱮᱸ ᱠᱚᱜᱼᱟ, ᱱᱚᱣᱟ ᱠᱚᱫᱚ ᱵᱟᱠᱚ ᱞᱟᱹᱭ ᱠᱮᱭᱟ᱾ ᱤᱱᱟᱹᱜᱮ ᱠᱟᱛᱷᱟ᱾ ᱢᱩᱪᱟᱹᱫ ᱠᱩᱠᱞᱤ, ᱵᱟᱴ not list ᱦᱟᱸᱜ, ᱱᱤᱭᱟᱹ ᱫᱚ ᱦᱩᱭᱩᱜ ᱠᱟᱱᱟ, ᱥᱟᱹᱨᱤ ᱫᱷᱚᱨᱚᱢ ᱠᱳᱰ ᱠᱚᱢᱤᱴᱤ ᱦᱟᱸᱜ ᱥᱟᱹᱨᱤ ᱫᱷᱚᱨᱚᱢ ᱫᱟᱹᱵᱤ ᱟᱛᱮ ᱫᱤᱞᱞᱤ ᱫᱷᱟᱹᱵᱤᱡ ᱮ ᱯᱟᱹᱣᱲᱤ ᱞᱟᱦᱟᱣ ᱠᱟᱫᱟ᱾ ᱮᱵᱟᱨ ᱱᱤᱭᱟᱹ ᱵᱚᱪᱷᱚᱨ ᱛᱤᱥ ᱠᱚᱛᱮ ᱦᱟᱸᱜ ᱫᱤᱞᱞᱤ ᱨᱮ ᱥᱟᱹᱨᱤ ᱫᱷᱚᱨᱚᱢ ᱞᱟᱹᱜᱤᱫ ᱛᱮ ᱡᱚᱢᱮᱞᱟᱭ ᱥᱮ ᱟᱸᱫᱳᱲ ᱛᱤᱥ ᱠᱚᱛᱮ ᱥᱟᱯᱲᱟᱣ ᱦᱩᱭᱩᱜ ᱠᱟᱱᱟ? ᱛᱷᱚᱲᱟ ᱜᱟᱱ ᱡᱩᱫᱤ ᱢᱟᱹᱦᱱᱟᱹ ᱠᱚ ᱥᱮ ᱪᱟᱸᱫᱚ ᱠᱚᱢ ᱞᱟᱹᱭ ᱠᱮᱭᱟ, ᱛᱟᱦᱚᱞᱮ ᱠᱷᱟᱡ ᱱᱚᱣᱟ ᱫᱚ, ᱦᱮᱸ᱾ ᱫᱤᱥᱚᱢ ᱦᱚᱲ ᱢᱟᱱᱮ ᱯᱨᱤᱯᱟᱨᱮᱥᱚᱱ ᱨᱮᱠᱚ ᱛᱟᱦᱮᱸ ᱠᱚᱜᱼᱟ᱾ ᱵᱟᱝ, ᱠᱷᱩᱵ ᱟᱹᱰᱤ ᱵᱷᱟᱜᱮ ᱡᱚᱛᱷᱟᱛ ᱠᱩᱠᱞᱤ ᱜᱮᱢ ᱫᱚᱦᱚ ᱟᱠᱟᱫ ᱛᱟᱵᱚᱱᱟ᱾ ᱪᱮᱫᱟᱜ ᱥᱮ ᱱᱚᱣᱟ 24 ᱥᱮᱯᱴᱮᱢᱵᱚᱨ ᱫᱷᱟᱹᱨᱤᱡ ᱜᱮᱞᱮ ᱛᱟᱺᱜᱤᱭᱮᱫ ᱛᱟᱦᱮᱸᱫ᱾ ᱮᱨᱯᱚᱨ ᱫᱚ ᱱᱟᱥᱮᱱᱟᱜ ᱯᱷᱳᱠᱟᱥ ᱫᱚ ᱥᱟᱹᱨᱤ ᱫᱷᱚᱨᱚᱢ ᱟᱱᱫᱳᱞᱚᱱ ᱨᱮ ᱥᱮᱱᱚᱜᱼᱟ᱾ ᱚᱸᱰᱮ ᱫᱚ ᱟᱨᱦᱚᱸ ᱟᱹᱰᱤ ᱜᱚᱴᱟᱝ ᱥᱚᱝᱜᱚᱴᱷᱚᱱ, 22ᱴᱤ ᱥᱟᱱᱛᱟᱲ ᱥᱚᱝᱜᱚᱴᱷᱚᱱ ᱚᱸᱰᱮ ᱢᱮᱱᱟᱜ ᱠᱚ ᱛᱟᱵᱚᱱᱟ᱾ ᱟᱫᱚ ᱩᱱᱠᱩ ᱥᱟᱱᱟᱢ ᱠᱚ ᱟᱛᱮ ᱞᱟᱹᱲᱦᱟᱹᱭ ᱪᱟᱞᱟᱜ ᱦᱩᱭᱩᱜ ᱛᱟᱵᱚᱱᱟ, ᱢᱤᱴᱤᱝ ᱟᱨᱦᱚᱸ ᱫᱚᱦᱚ ᱦᱩᱭᱩᱜ ᱛᱟᱵᱚᱱᱟ᱾ ᱟᱫᱚ ᱚᱱᱟ ᱠᱷᱟᱹᱛᱤᱨ ᱛᱮ ᱟᱵᱚ ᱫᱚ ᱢᱚᱴᱟᱢᱩᱴᱤ ᱜᱚᱴᱟ ᱦᱩᱭ ᱠᱟᱱᱟ, ᱥᱤᱛᱠᱟᱞᱤᱱ ᱚᱫᱷᱤᱵᱮᱥᱚᱱ ᱫᱚ ᱥᱟᱫᱷᱟᱨᱚᱱᱛᱚ ᱱᱚᱵᱷᱮᱢᱵᱚᱨ ᱨᱮᱱᱟᱜ ᱛᱟᱞᱟᱢᱟᱞᱟ ᱠᱷᱚᱱ ᱰᱤᱥᱮᱢᱵᱚᱨ ᱨᱮᱱᱟᱜ ᱛᱟᱞᱟᱢᱟᱞᱟ ᱥᱮᱫ ᱨᱮ ᱦᱩᱭᱩᱜᱼᱟ᱾ ᱚᱱᱟ ᱥᱤᱛᱠᱟᱞᱤᱱ ᱚᱫᱷᱤᱵᱮᱥᱚᱱ ᱨᱮ ᱡᱟᱛᱮ ᱟᱵᱚ ᱥᱟᱹᱨᱤ ᱫᱷᱚᱨᱚᱢ ᱠᱳᱰ ᱠᱚᱢᱤᱴᱤ ᱟᱛᱮ ᱫᱤᱞᱞᱤ ᱨᱮ ᱟᱨᱦᱚᱸ ᱥᱟᱹᱨᱤ ᱫᱷᱚᱨᱚᱢ ᱠᱳᱰ ᱞᱟᱹᱜᱤᱫ ᱛᱮ ᱟᱹᱫᱟᱹᱭ ᱵᱚᱱ ᱥᱮᱱ ᱫᱟᱲᱮᱭᱟᱜᱼᱟ, ᱚᱱᱟ ᱞᱟᱹᱜᱤᱫ ᱡᱚᱢᱮᱞᱟᱭ ᱵᱚᱱ ᱫᱚᱦᱚ ᱫᱟᱲᱮᱭᱟᱜᱼᱟ, ᱚᱱᱟ ᱰᱮᱴ ᱫᱚ ᱢᱚᱴᱟᱢᱩᱴᱤ ᱜᱚᱴᱟᱜᱼᱟ᱾ ᱱᱚᱣᱟ ᱫᱚ ᱠᱚᱢ ᱵᱮᱥᱤ ᱜᱟᱞᱢᱟᱨᱟᱣ ᱫᱚ ᱦᱩᱭ ᱠᱟᱱᱟ᱾ ᱟᱫᱚ ᱚᱱᱟᱨᱮ ᱚᱯᱷᱤᱥᱤᱭᱟᱞᱤ ᱱᱟᱜ ᱠᱷᱟᱡ ᱜᱷᱳᱥᱚᱱᱟ ᱥᱮ ᱟᱱᱟᱣᱩᱱᱥᱢᱮᱱᱴ ᱫᱚ ᱟᱹᱣᱨᱤᱭᱟᱜᱼᱟ, ᱪᱮᱫᱟᱜ ᱥᱮ ᱛᱟᱞᱟᱨᱮ ᱟᱨᱦᱚᱸ ᱵᱟᱨᱭᱟ ᱯᱮᱭᱟ ᱢᱤᱴᱤᱝ ᱦᱩᱭᱩᱜᱼᱟ, ᱮᱵᱚᱝ ᱚᱱᱟ 2 ᱪᱟᱸᱫᱳ ᱜᱟᱱ ᱥᱚᱢᱚᱭ ᱛᱟᱦᱮᱱ ᱛᱮᱜᱮ ᱱᱟᱜ ᱠᱷᱟᱡ ᱱᱚᱣᱟ ᱫᱚᱞᱮ ᱪᱷᱟᱹᱴᱭᱟᱹᱨ ᱩᱛᱟᱹᱨ ᱛᱟᱵᱚᱱᱟ᱾ ᱪᱮᱫᱟᱜ ᱥᱮ ᱫᱤᱞᱞᱤ ᱨᱮ ᱢᱤᱫ ᱫᱷᱟᱣ ᱵᱚᱱ ᱥᱮᱱ ᱟᱠᱟᱱᱟ, ᱡᱚᱛᱚᱠᱷᱚᱱ ᱵᱟᱵᱚᱱ ᱧᱟᱢ ᱮᱫᱟ ᱟᱨᱦᱚᱸ ᱵᱚᱱ ᱥᱮᱱ ᱟᱠᱟ ᱜᱮᱵᱚᱱ ᱛᱟᱦᱮᱱᱟ᱾ ᱪᱮᱫᱟᱜ ᱥᱮ ᱞᱟᱹᱲᱦᱟᱹᱭ ᱜᱮ ᱠᱟᱱᱟ ᱰᱟᱦᱟᱨ ᱟᱨ ᱞᱟᱹᱲᱦᱟᱹᱭ ᱜᱮ ᱠᱟᱱᱟ ᱡᱤᱭᱚᱱ᱾ ᱱᱚᱣᱟ ᱜᱮ ᱥᱮᱢᱞᱮᱫ ᱦᱚᱸᱭ ᱯᱟᱹᱛᱭᱟᱹᱣᱟᱜᱼᱟ, ᱥᱟᱹᱨᱤ ᱫᱷᱚᱨᱚᱢ ᱠᱳᱰ ᱠᱚᱢᱤᱴᱤ ᱦᱚᱸᱭ ᱯᱟᱹᱛᱭᱟᱹᱣᱟᱜᱼᱟ᱾ ᱢᱟ ᱛᱚᱵᱮ ᱮᱱᱠᱷᱟᱱ ᱡᱚᱦᱟᱨ ᱜᱮ᱾ ᱟᱪᱪᱷᱟ, ᱡᱚᱦᱟᱨ ᱜᱮ, ᱡᱚᱦᱟᱨ ᱜᱮ᱾ ᱟᱸᱡᱚᱢ ᱤᱫᱤ ᱠᱟᱱ ᱛᱟᱵᱚᱱ ᱯᱮ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱜᱚᱢᱠᱮ᱾ ᱢᱟ ᱛᱚᱵᱮ ᱢᱚᱡᱽ ᱜᱮ ᱛᱟᱦᱮᱱ ᱛᱟᱵᱚᱱ, ᱱᱟᱯᱟᱭ ᱜᱮ ᱛᱟᱦᱮᱱ ᱛᱟᱵᱚᱱ ᱯᱮ᱾ ᱢᱚᱡᱽ ᱜᱮ ᱛᱟᱦᱮᱱ ᱛᱟᱵᱚᱱ ᱯᱮ᱾ ᱡᱚᱦᱟᱨ ᱜᱮ᱾ ᱵᱚᱱᱫᱚ ᱠᱮᱫᱟᱢ? ᱠᱤᱱᱛᱩ ᱩᱱ ᱡᱷᱟᱹᱞ ᱠᱷᱚᱱ ᱜᱮ ᱟᱸᱡᱚᱢᱚᱜ ᱠᱟᱱᱟ᱾